ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱤᱧ ᱢᱟᱦᱫᱮᱨ ᱦᱤᱞᱳᱜ ᱵᱷᱤᱰᱤᱭᱳ ᱨᱮᱧ ᱢᱮᱱ ᱞᱮᱫ ᱛᱟᱵᱚᱱᱟ ᱡᱮ ᱟᱫᱚ ᱵᱷᱤᱰᱤᱭᱳ ᱵᱟᱹᱧ ᱵᱮᱱᱟᱣᱟ᱾ ᱟᱨ ᱥᱟᱹᱨᱤᱜᱮ ᱟᱹᱰᱤ ᱦᱟᱫᱚᱥ ᱨᱮᱧ ᱛᱟᱦᱮᱸ ᱠᱟᱱᱟ, ᱟᱹᱰᱤ ᱦᱩᱫᱤᱥ ᱨᱮᱧ ᱛᱟᱦᱮᱸ ᱠᱟᱱᱟ ᱡᱮ ᱵᱷᱤᱰᱤᱭᱳ ᱵᱟᱹᱧ ᱵᱮᱱᱟᱣᱟ᱾ ᱛᱚ ᱢᱮᱱᱠᱷᱟᱱ ᱡᱚᱠᱷᱚᱱ ᱚᱱᱟ ᱵᱷᱤᱰᱤᱭᱳᱧ ᱵᱮᱱᱟᱣ ᱠᱮᱜᱼᱟ ᱟᱨᱤᱧ ᱟᱯᱞᱳᱰ ᱠᱮᱜᱼᱟ, ᱟᱨ ᱥᱟᱱᱟᱢ ᱫᱤᱥᱚᱢ ᱦᱚᱲ ᱥᱟᱢᱟᱝ ᱨᱮ ᱥᱚᱫᱚᱨ ᱮᱱᱟ ᱚᱱᱟ ᱵᱷᱤᱰᱤᱭᱳ, ᱧᱮᱞ ᱠᱮᱜᱼᱟ ᱠᱚ, ᱧᱮᱞ ᱠᱮᱜᱼᱟ ᱯᱮ ᱟᱯᱮ ᱠᱚ᱾ ᱛᱚ ᱤᱧ ᱢᱟᱧ ᱛᱷᱤᱨ ᱟᱠᱟᱱ ᱛᱟᱦᱮᱱ, ᱤᱭᱩᱴᱩᱵᱽ ᱥᱴᱩᱰᱤᱭᱳ ᱦᱚᱸ ᱡᱷᱤᱡ ᱠᱟᱛᱮ ᱵᱟᱹᱧ ᱧᱮᱞᱮᱫ ᱛᱟᱦᱮᱱᱟ, ᱪᱮᱫᱟᱜ ᱥᱮ ᱤᱧ ᱦᱟᱫᱚᱥ ᱟᱠᱟᱱ ᱛᱟᱦᱮᱸ, ᱵᱷᱟᱵᱽᱱᱟ ᱟᱠᱟᱱ ᱛᱟᱦᱮᱱᱤᱧ᱾ ᱢᱮᱱᱠᱷᱟᱱ ᱟᱹᱰᱤ ᱜᱷᱟᱹᱲᱤ ᱵᱟᱫᱽ, ᱟᱹᱰᱤ ᱜᱷᱟᱹᱲᱤᱡ ᱵᱟᱫᱽ ᱨᱮ, ᱟᱹᱰᱤ ᱜᱷᱚᱱᱴᱟ ᱵᱟᱫᱽ ᱨᱮ ᱡᱚᱠᱷᱚᱱᱤᱧ ᱧᱮᱞ ᱠᱮᱜᱼᱟ, ᱛᱚ ᱱᱤᱱᱟᱹᱜ ᱨᱟᱹᱥᱠᱟᱹᱧ ᱵᱩᱡᱷᱟᱹᱣ ᱠᱮᱜᱼᱟ ᱡᱮ ᱢᱚᱱᱮ ᱮᱠᱫᱚᱢ ᱪᱮᱦᱮᱞ ᱪᱮᱯᱮᱞ ᱮᱱ ᱛᱤᱧᱟᱹ᱾ ᱢᱮᱱ ᱠᱮᱜᱼᱟᱹᱧ ᱡᱮ ᱤᱧ ᱛᱟᱭᱚᱢ ᱨᱮ ᱩᱱᱟᱹᱜ ᱦᱚᱲ ᱢᱮᱱᱟᱜ ᱠᱚᱣᱟ, ᱩᱱᱟᱹᱜ ᱥᱟᱯᱳᱨᱴᱟᱨ ᱢᱮᱱᱟᱜ ᱠᱚᱣᱟ᱾ ᱮᱱᱠᱟ ᱢᱟ ᱥᱟᱱᱟᱢ ᱵᱷᱤᱰᱤᱭᱳᱧ ᱵᱮᱱᱟᱣᱮᱫ ᱛᱟᱦᱮᱸᱫ, ᱥᱟᱱᱟᱢ ᱨᱮᱜᱮ ᱚᱱᱠᱟ ᱜᱮ ᱠᱚᱢᱮᱱᱴ ᱢᱟ ᱦᱤᱡᱩᱜ ᱠᱟᱱ ᱛᱟᱦᱮᱱ ᱜᱮ, ᱟᱨ ᱠᱚᱢᱮᱱᱴ ᱧᱮᱞ ᱠᱟᱛᱮ ᱵᱷᱟᱹᱜᱤ ᱢᱟ ᱵᱩᱡᱷᱟᱹᱜ ᱠᱟᱱ ᱛᱟᱦᱮᱱ ᱜᱮ᱾ ᱢᱮᱱᱠᱷᱟᱱ ᱤᱱᱟᱹᱜ ᱡᱟᱹᱥᱛᱤ ᱥᱟᱯᱳᱨᱴ ᱢᱮᱱᱟᱜᱼᱟ ᱤᱧ ᱛᱟᱭᱚᱢ ᱨᱮ, ᱱᱚᱣᱟ ᱫᱚ ᱦᱟᱸᱜ ᱩᱱᱟᱹᱜ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱱᱟ᱾ 17,000 ᱥᱟᱵᱥᱠᱨᱟᱭᱵᱟᱨ ᱢᱮᱱᱟᱜ ᱯᱮᱭᱟ, ᱟᱨ ᱠᱚᱢᱮᱱᱴᱥ ᱥᱟᱱᱟᱢ ᱵᱷᱤᱰᱤᱭᱳ ᱨᱮ ᱦᱤᱡᱩᱜ ᱠᱟᱱ ᱜᱮᱭᱟ᱾ ᱵᱩᱡᱷᱟᱹᱣ ᱢᱟᱧ ᱵᱩᱡᱷᱟᱹᱣᱮᱫ ᱛᱟᱦᱮᱱ ᱜᱮ ᱡᱮ ᱥᱟᱯᱳᱨᱴ ᱢᱮᱱᱟᱜ ᱜᱮᱭᱟ, ᱢᱮᱱᱠᱷᱟᱱ ᱮᱱᱛᱮ ᱨᱮᱦᱚᱸ ᱮᱠᱞᱟ ᱜᱤᱧ ᱵᱩᱡᱷᱟᱹᱣᱮᱫ ᱛᱟᱦᱮᱱᱟ ᱡᱮ ᱤᱧ ᱱᱚᱝᱠᱟᱧ ᱨᱚᱲᱮᱫᱼᱟ, ᱯᱟᱞᱮ ᱵᱟᱠᱚ ᱥᱟᱯᱳᱨᱴ ᱤᱧᱟᱹ ᱦᱚᱲ᱾ ᱢᱮᱱᱠᱷᱟᱱ ᱡᱚᱠᱷᱚᱱ ᱱᱚᱝᱠᱟᱧ ᱞᱟᱹᱭ ᱠᱮᱜᱼᱟ ᱫᱩᱠ ᱫᱚᱨᱚᱫ, ᱡᱮ ᱫᱷᱟᱢᱠᱤ ᱠᱚ ᱤᱢᱟᱹᱧ ᱠᱟᱱᱟ, ᱤᱧ ᱜᱚᱡ ᱨᱮᱱᱟᱜ ᱠᱚ ᱢᱮᱱᱮᱫᱼᱟ ᱠᱚ, ᱫᱟᱞ ᱨᱮᱱᱟᱜ ᱠᱚ ᱢᱮᱱᱮᱫᱼᱟ, ᱛᱚ ᱟᱹᱰᱤᱜᱟᱱ ᱵᱚᱭᱦᱟ ᱠᱚ ᱢᱮᱱ ᱠᱮᱜᱼᱟ, "ᱟᱢ ᱞᱟᱹᱭ ᱢᱮᱛᱮ, ᱞᱟᱹᱭ ᱢᱮ ᱚᱠᱚᱭ ᱠᱚ ᱫᱷᱟᱢᱠᱟᱣᱮᱫ ᱢᱮᱭᱟ?" ᱛᱚ ᱢᱟᱱᱮ ᱠᱩᱥᱤᱛᱮ ᱤᱧᱟᱹᱜ ᱠᱚᱲᱟᱢ ᱟᱹᱰᱤ ᱚᱥᱟᱨ ᱮᱱᱟ᱾ ᱟᱨ ᱱᱚᱣᱟᱧ ᱜᱚᱴᱟ ᱠᱮᱜᱼᱟ ᱡᱮ ᱪᱟᱦᱮ ᱜᱩᱞᱤᱧ ᱡᱚᱢ, ᱪᱟᱦᱮ ᱫᱟᱞᱤᱧ ᱡᱚᱢ, ᱪᱟᱦᱮ ᱜᱮ ᱜᱚᱡᱮᱧ, ᱵᱷᱤᱰᱤᱭᱳ ᱵᱮᱱᱟᱣ ᱫᱚ ᱵᱟᱹᱧ ᱵᱟᱹᱜᱤᱭᱟ᱾ ᱟᱨ ᱨᱮᱜᱩᱞᱟᱨ ᱵᱷᱤᱰᱤᱭᱳᱧ ᱵᱮᱱᱟᱣᱟ᱾ ᱪᱮᱫᱟᱜ ᱥᱮ ᱟᱹᱰᱤᱜᱟᱱ ᱦᱚᱲ ᱴᱷᱮᱱ ᱤᱧᱟᱹᱜ ᱠᱟᱛᱷᱟ ᱥᱮᱴᱮᱨ ᱪᱩᱠᱟᱹᱣ ᱠᱟᱱᱟ, ᱥᱮᱴᱮᱨ ᱴᱷᱤᱠ ᱠᱟᱱᱟ᱾ ᱟᱨ ᱡᱟᱦᱟᱸ ᱵᱤᱪᱟᱹᱨ ᱤᱧ ᱮᱢᱮᱜᱼᱟ, ᱚᱱᱟ ᱵᱤᱪᱟᱹᱨ ᱦᱚᱸ ᱵᱚᱞᱚ ᱟᱠᱟᱱᱟ ᱟᱹᱰᱤᱜᱟᱱ ᱦᱚᱲᱟᱜ ᱢᱚᱱᱮ ᱚᱱᱛᱚᱨ ᱨᱮ᱾ ᱛᱚ ᱡᱩᱫᱤ ᱤᱧ ᱵᱟᱹᱧ ᱛᱟᱦᱮᱱ ᱨᱮᱦᱚᱸ, ᱟᱵᱚᱨᱮᱱ ᱫᱟᱫᱟ ᱛᱟᱠᱚ, ᱵᱟᱵᱟ ᱛᱟᱠᱚ, ᱵᱮᱴᱟ ᱛᱟᱠᱚ, ᱵᱤᱴᱤ ᱛᱟᱠᱚ, ᱩᱱᱠᱩ ᱠᱚ ᱛᱟᱦᱮᱱᱟ, ᱩᱱᱠᱩ ᱤᱧᱟᱹᱜ ᱵᱤᱪᱟᱹᱨ ᱠᱚ ᱯᱟᱥᱱᱟᱣᱟ᱾ ᱚᱱᱟ ᱤᱭᱟᱹᱛᱮ ᱜᱩᱡᱩᱜ ᱨᱮᱱᱟᱜ ᱫᱚ ᱡᱟᱦᱟᱱ ᱵᱚᱛᱚᱨ ᱜᱮ ᱵᱟᱹᱱᱩᱜᱼᱟ᱾ ᱛᱚᱵᱮ ᱤᱧ ᱵᱟᱹᱧ ᱥᱟᱢᱵᱲᱟᱣ ᱫᱟᱲᱮᱭᱟᱜ ᱠᱟᱱᱟ, ᱟᱨ ᱛᱮᱦᱮᱧ ᱫᱚ ᱟᱯᱮ ᱠᱚᱣᱟᱜ ᱠᱚᱢᱮᱱᱴ ᱯᱟᱲᱦᱟᱣ ᱥᱟᱱᱟᱭᱮᱫᱤᱧ ᱠᱟᱱᱟ᱾ ᱪᱮᱫ ᱠᱚᱯᱮ ᱠᱚᱢᱮᱱᱴ ᱠᱟᱫᱟ, ᱟᱹᱰᱤ ᱵᱮᱥ ᱵᱮᱥ ᱯᱮ ᱠᱚᱢᱮᱱᱴ ᱠᱟᱫᱟ, ᱚᱱᱟ ᱠᱚᱢᱮᱱᱴ ᱯᱟᱲᱦᱟᱣ ᱥᱟᱱᱟᱭᱮᱫᱤᱧ ᱠᱟᱱᱟ᱾ ᱛᱚ ᱫᱮᱞᱟ ᱱᱚᱣᱟ ᱠᱚᱢᱮᱱᱴ ᱵᱚᱱ ᱯᱟᱲᱦᱟᱣ ᱞᱮᱜᱮ, ᱡᱮ ᱪᱮᱫ ᱠᱚ ᱟᱵᱚᱨᱮᱱ ᱵᱚᱭᱦᱟ ᱛᱟᱠᱚ, ᱫᱟᱫᱟ ᱛᱟᱠᱚ, ᱵᱟᱵᱟ ᱛᱟᱠᱚ ᱠᱚ ᱠᱚᱢᱮᱱᱴ ᱟᱠᱟᱫ ᱛᱟᱵᱚᱱᱟ᱾ ᱛᱚ ᱫᱮᱞᱟ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ᱾ ᱛᱚ ᱦᱩᱭ ᱫᱟᱲᱮᱭᱟᱜᱼᱟ ᱢᱤᱫ ᱵᱟᱨ ᱦᱚᱲᱟᱜ ᱤᱧ ᱠᱚᱢᱮᱱᱴ ᱵᱟᱹᱧ ᱯᱟᱲᱦᱟᱣ ᱫᱟᱲᱮᱜ ᱠᱷᱟᱱ ᱯᱮ ᱤᱠᱟᱹ ᱠᱟᱹᱧᱟ᱾ ᱟᱨ ᱡᱚᱛᱚ ᱜᱤᱧ ᱥᱟᱨᱦᱟᱣᱮᱫ ᱯᱮᱭᱟ, ᱡᱟᱦᱟᱸᱭ ᱵᱟᱯᱮ ᱠᱚᱢᱮᱱᱴ ᱟᱠᱟᱫ ᱨᱮᱦᱚᱸ ᱟᱨ ᱯᱮ ᱠᱚᱢᱮᱱᱴ ᱟᱠᱟᱫ ᱨᱮᱦᱚᱸ, ᱪᱮᱫᱟᱜ ᱥᱮ ᱟᱹᱰᱤᱜᱟᱱ ᱱᱚᱝᱠᱟ ᱦᱚᱸ ᱢᱮᱱᱟᱜ ᱠᱚ ᱛᱟᱵᱚᱱᱟ ᱡᱟᱦᱟᱸᱭ ᱫᱚ ᱠᱚᱢᱮᱱᱴ ᱞᱟᱹᱜᱤᱫ ᱚᱠᱛᱚ ᱵᱟᱹᱱᱩᱜ ᱛᱟᱠᱚᱣᱟ᱾ ᱛᱚ ᱫᱮᱞᱟ ᱵᱚᱱ ᱮᱛᱚᱦᱚᱵ ᱞᱮᱜᱮ᱾ ᱢᱤᱫᱴᱮᱱ ᱵᱚᱭᱦᱟ ᱵᱟᱱᱫᱟ ᱚᱞ ᱞᱮᱫᱟᱭ, ᱟᱭᱟᱜ ᱧᱩᱛᱩᱢ ᱫᱚ ᱱᱚᱰᱮ ᱨᱟᱠᱟᱵ ᱠᱟᱱ ᱛᱟᱭᱟ ᱵᱟᱱᱫᱟ᱾ ᱛᱚ ᱩᱱᱤ ᱢᱮᱱ ᱠᱟᱜᱼᱟ, ᱢᱮᱱᱠᱷᱟᱱ ᱪᱮᱫ ᱧᱩᱛᱩᱢ ᱠᱟᱱ ᱛᱟᱢᱟ ᱵᱚᱭᱦᱟ, ᱚᱱᱟ ᱢᱟ ᱦᱟᱸᱜ ᱵᱟᱹᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱢ ᱟᱹᱲᱤᱥ ᱟᱞᱚᱢ ᱵᱩᱡᱷᱟᱹᱣᱟ, ᱡᱟᱦᱟᱸ ᱱᱚᱰᱮ ᱚᱞ ᱢᱮᱱᱟᱜᱼᱟ ᱚᱱᱟᱜᱤᱧ ᱯᱟᱲᱦᱟᱣ ᱛᱟᱯᱮᱭᱟ ᱦᱟᱸᱜ᱾ We are stand with you, fear not, we are full supported Birendra ᱫᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱢᱮᱱᱮᱫᱼᱟ ᱡᱮ ᱤᱧ ᱮᱠᱫᱚᱢ ᱟᱞᱮ ᱟᱢ ᱥᱟᱶᱛᱮ ᱛᱤᱸᱜᱩ ᱢᱮᱱᱟᱜ ᱞᱮᱭᱟ, ᱟᱢ ᱟᱞᱚᱢ ᱵᱚᱛᱚᱨᱚᱜᱼᱟ, ᱟᱞᱮ ᱟᱢ ᱥᱟᱶᱛᱮ, ᱟᱢ ᱯᱩᱨᱟᱹ ᱞᱮ ᱥᱟᱯᱳᱨᱴ ᱟᱢ ᱠᱟᱱᱟ ᱵᱤᱨᱮᱱᱫᱨᱚ ᱫᱟ᱾ ᱚᱱᱠᱟᱜᱮ ᱨᱟᱠᱮᱥ ᱥᱚᱨᱮᱱ ᱵᱚᱭᱦᱟ, ᱱᱩᱭ ᱫᱚ ᱦᱟᱸᱜ ᱤᱧ ᱵᱟᱰᱟᱭ ᱜᱮᱭᱟ, ᱱᱩᱭ ᱫᱚ ᱥᱩᱨ ᱧᱚᱜ ᱨᱮᱱ ᱠᱟᱱ ᱜᱮᱭᱟ ᱦᱟᱸᱜ, ᱟᱞᱮ ᱥᱩᱨ ᱨᱮᱱ᱾ ᱩᱱᱤ ᱠᱚᱢᱮᱱᱴ ᱠᱟᱫᱟ, अच्छा काम करने में हमेशा बाधा आते रहता है, लेकिन सबको नज़रअंदाज करते हुए आगे बढ़ना है, अच्छे लोगों की यही पहचान है। ᱟᱹᱰᱤ ᱟᱹᱰᱤ ᱥᱟᱨᱦᱟᱣ ᱨᱟᱠᱮᱥ ᱥᱚᱨᱮᱱ ᱵᱚᱭᱦᱟ ᱟᱨ ᱵᱟᱱᱫᱟ ᱵᱚᱭᱦᱟ, ᱟᱵᱮᱱ ᱵᱟᱱᱟᱨ ᱜᱮ ᱥᱟᱨᱦᱟᱣ ᱜᱮ᱾ ᱚᱱᱠᱟᱜᱮ ᱢᱟᱱᱥᱤᱝ ᱦᱮᱢᱵᱨᱚᱢ ᱵᱚᱭᱦᱟᱭ ᱠᱚᱢᱮᱱᱴ ᱠᱟᱫ ᱛᱟᱵᱚᱱᱟ, I am from Odisha, I support you ᱫᱟᱫᱟ᱾ ᱩᱱᱤ ᱦᱚᱸᱭ ᱥᱟᱯᱳᱨᱴ ᱮᱫᱟᱭ᱾ ᱚᱱᱠᱟᱜᱮ ᱜᱳᱯᱟᱞ ᱢᱟᱱᱰᱤ, ᱩᱱᱤ ᱦᱚᱸᱭ ᱠᱚᱢᱮᱱᱴ ᱠᱟᱜᱼᱟ, ᱯᱷᱩᱞ ᱥᱟᱯᱳᱨᱴ ᱜᱚᱢᱠᱮ, ᱥᱟᱱᱛᱟᱞ ᱥᱚᱢᱟᱡᱽ ᱨᱮ ᱥᱟᱹᱨᱤ ᱠᱟᱛᱷᱟ ᱞᱟᱹᱭ ᱦᱚᱲ ᱟᱹᱰᱤ ᱠᱚ ᱠᱚᱢ ᱜᱮᱭᱟ᱾ ᱥᱟᱹᱨᱤ ᱜᱮ ᱢᱮᱱᱮᱫ ᱛᱟᱵᱚᱱᱟ ᱵᱚᱭᱦᱟ, ᱥᱟᱹᱨᱤ ᱠᱟᱛᱷᱟ ᱞᱟᱹᱭ ᱞᱟᱹᱜᱤᱫ ᱫᱚ ᱟᱹᱰᱤ ᱜᱮ ᱦᱤᱢᱢᱚᱛ ᱫᱚᱨᱠᱟᱨᱚᱜ ᱠᱟᱱᱟ᱾ ᱤᱧ ᱦᱚᱸ ᱢᱟᱱᱮ ᱟᱹᱰᱤ ᱫᱷᱟᱢᱠᱟᱣ ᱤᱧ ᱧᱟᱢᱮᱫᱼᱟ, ᱦᱟᱱᱛᱮ ᱱᱟᱛᱮ ᱠᱷᱚᱱ ᱟᱹᱰᱤ ᱜᱟᱱ ᱦᱚᱲᱟᱜ ᱨᱚᱲᱤᱧ ᱧᱟᱢᱮᱫᱼᱟ᱾ ᱱᱤᱝᱠᱟ ᱦᱚᱸ ᱡᱟᱦᱟᱸ ᱛᱤᱥ ᱦᱩᱭ ᱠᱟᱱᱟ ᱡᱮ ᱜᱟᱛᱮ ᱠᱚᱲᱟᱣᱟᱜ ᱦᱚᱸ ᱨᱚᱲᱤᱧ ᱟᱸᱡᱚᱢ ᱟᱠᱟᱫᱼᱟ᱾ ᱪᱮᱫᱟᱜ ᱥᱮ ᱜᱟᱛᱮ ᱠᱚᱲᱟ ᱦᱚᱸ ᱚᱱᱠᱟᱱ ᱢᱟᱭᱤᱱᱰᱮᱰ ᱵᱟᱞᱟ ᱦᱚᱲ ᱢᱮᱱᱟᱜ ᱠᱚᱣᱟ, ᱡᱟᱦᱟᱸᱭ ᱫᱚ ᱫᱤᱠᱩ ᱠᱚᱣᱟᱜ ᱵᱚᱸᱜᱟ ᱵᱩᱨᱩ ᱠᱚ ᱢᱟᱱᱟᱣᱮᱫᱼᱟ, ᱥᱮ ᱟᱨᱦᱚᱸ ᱡᱟᱛᱨᱟ ᱯᱟᱛᱟ, ᱥᱮ ᱟᱨᱦᱚᱸ ᱟᱹᱰᱤᱜᱟᱱ ᱡᱤᱱᱤᱥ ᱨᱮ ᱤᱱᱵᱷᱚᱞᱵᱷ ᱢᱮᱱᱟᱜ ᱠᱚᱣᱟ, ᱚᱱᱟᱨᱮ ᱜᱚᱲᱚ ᱢᱮᱱᱟᱜ ᱠᱚᱣᱟ᱾ ᱚᱱᱠᱟᱜᱮ ᱱᱚᱣᱟ ᱦᱟᱸᱜ ᱟᱹᱰᱤ ᱥᱮᱬᱟ ᱜᱮ ᱢᱮᱱᱟᱜᱼᱟ, ᱟᱹᱰᱤ ᱞᱟᱹᱴᱩ ᱜᱮ ᱢᱮᱱᱟᱜᱼᱟ ᱦᱟᱸᱜ᱾ ᱫᱤᱠᱤ ᱟᱣᱟᱡᱽ, ᱫᱤᱞ ᱠᱤ ᱟᱣᱟᱡᱽ ᱥᱮ ᱪᱮᱫ ᱠᱟᱱᱟ, ᱡᱟᱦᱟᱸ ᱜᱮ, जल जंगल जमीन बचाएं, वृक्ष लगाएं, पर्यावरण सुरक्षा करें, सरना। ᱟᱨ ᱱᱩᱭ ᱦᱚᱸ ᱴᱷᱤᱠ ᱜᱮ ᱢᱮᱱ ᱠᱟᱜᱼᱟ, ᱟᱵᱚᱣᱟᱜ ᱡᱟᱦᱟᱸ ᱠᱟᱱᱟ ᱚᱱᱟ ᱵᱚᱱ ᱟᱯᱱᱟᱨ ᱢᱟ᱾ ᱛᱚ ᱟᱢ ᱦᱚᱸ ᱟᱹᱰᱤ ᱟᱹᱰᱤ ᱥᱟᱨᱦᱟᱣ ᱵᱚᱭᱦᱟ᱾ ᱚᱱᱠᱟᱜᱮ ᱟᱹᱫᱤᱵᱟᱹᱥᱤ ᱠᱷᱮᱨᱣᱟᱞ ᱡᱩᱢᱤᱫ, ᱱᱩᱭ ᱯᱷᱩᱞ ᱥᱟᱯᱳᱨᱴ ᱜᱚᱢᱠᱮ, don't ᱠᱩᱭᱤᱴ, ᱟᱞᱚᱢ ᱵᱟᱹᱜᱤᱭᱟᱜᱼᱟ᱾ ᱚᱱᱠᱟᱜᱮ full support bro, we are with you, continue. ᱱᱚᱣᱟ ᱫᱚ ᱠᱚᱢᱮᱱᱴ ᱠᱟᱜᱼᱟ ᱠᱩᱢᱚᱱᱤ ᱚᱯᱷᱤᱥᱤᱭᱟᱞ᱾ ᱚᱱᱠᱟᱜᱮ ᱯᱚᱞᱤᱥᱴᱟᱨ ᱦᱟᱸᱥᱫᱟ ᱜᱚᱢᱠᱮ ᱠᱚᱢᱮᱱᱴ ᱠᱟᱜᱼᱟ, we support to you, we like your video. ᱥᱟᱶᱛᱟ ᱵᱟᱧᱪᱟᱣ ᱫᱚ ᱱᱤᱦᱟᱹᱛᱤ ᱫᱚᱨᱠᱟᱨ ᱟᱨ ᱚᱱᱟᱛᱮ ᱱᱚᱣᱟ ᱠᱚ ᱪᱮᱛᱟᱱ ᱨᱮ ᱨᱚᱲ ᱫᱚ ᱱᱤᱦᱟᱹᱛᱤ ᱫᱚᱨᱠᱟᱨ ᱜᱮᱭᱟ ᱟᱨ ᱪᱤᱨᱜᱟᱹᱞ ᱠᱚᱜᱮ ᱫᱚᱨᱠᱟᱨ ᱠᱟᱱᱟ᱾ ᱡᱟᱣ ᱠᱷᱟᱱ ᱫᱚ ᱥᱟᱶᱛᱟ ᱥᱚᱢᱟᱡᱽ ᱱᱟᱥᱮ ᱱᱟᱥᱮ ᱛᱮ ᱪᱮᱸᱜᱷᱟᱜ ᱠᱟᱱᱟ᱾ ᱯᱷᱩᱞ ᱥᱟᱯᱳᱨᱴ ᱵᱤᱨᱮᱱᱫᱨᱚ ᱫᱟᱫᱟ᱾ ᱟᱢ ᱦᱚᱸ ᱟᱹᱰᱤ ᱟᱹᱰᱤ ᱥᱟᱨᱦᱟᱣ ᱵᱚᱭᱦᱟ ᱯᱚᱞᱤᱥᱴᱟᱨ ᱦᱟᱸᱥᱫᱟ ᱜᱚᱢᱠᱮ, ᱟᱢ ᱱᱚᱝᱠᱟᱢ ᱠᱚᱢᱮᱱᱴ ᱠᱮᱫ ᱛᱟᱵᱚᱱᱟ᱾ ᱟᱹᱰᱤ ᱟᱢᱟᱜ ᱠᱚᱢᱮᱱᱴ ᱛᱮ, ᱟᱯᱮ ᱠᱚᱣᱟᱜ ᱠᱚᱢᱮᱱᱴ ᱛᱮ ᱠᱚᱲᱚᱢ ᱚᱥᱟᱨᱮᱱ ᱛᱤᱧᱟᱹ, ᱟᱨᱦᱚᱸ ᱵᱷᱤᱰᱤᱭᱳᱧ ᱵᱮᱱᱟᱣ ᱛᱟᱵᱚᱱᱟ ᱟᱹᱰᱤ ᱚᱱᱠᱟᱜᱮ ᱪᱤᱨᱜᱟᱹᱞ ᱪᱤᱨᱜᱟᱹᱞ᱾ ᱚᱱᱠᱟᱜᱮ ᱪᱩᱱ ᱱᱚᱰᱮ ᱚᱞ ᱠᱟᱫᱟ, ᱪᱩᱱ ᱜᱮ ᱚᱞᱚᱜ ᱠᱟᱱᱟ᱾ ᱟᱨ ᱪᱮᱫ ᱧᱩᱛᱩᱢ ᱠᱟᱱ ᱛᱟᱵᱮᱱᱟ ᱵᱚᱭᱦᱟ, ᱚᱱᱟ ᱥᱚᱨᱴ ᱛᱮᱵᱮᱱ ᱚᱞ ᱠᱟᱜᱼᱟ᱾ ᱯᱷᱩᱞ ᱥᱟᱯᱳᱨᱴ ᱫᱟᱫᱟ, ᱦᱟᱨ ᱥᱚᱢᱚᱭ ᱯᱷᱩᱞ ᱥᱟᱯᱳᱨᱴ, ᱡᱚᱦᱟᱨ᱾ ᱚᱱᱠᱟᱜᱮ ᱵᱟᱞᱮᱥᱚᱨ ᱢᱩᱨᱢᱩ ᱜᱚᱢᱠᱮ, ᱵᱤᱨᱮᱱᱫᱨᱚ ᱫᱟᱫᱟ ᱯᱷᱩᱞ ᱥᱟᱯᱳᱨᱴ᱾ ᱚᱱᱠᱟᱜᱮ ᱢᱟᱭᱱᱚᱢᱚᱛᱤ, ᱦᱚᱲ ᱫᱚ ᱡᱟᱦᱟᱸ ᱜᱮᱠᱚ ᱢᱮᱱ ᱦᱚᱪᱚ ᱜᱮ ᱫᱟᱫᱟ, ᱟᱢ ᱫᱚ ᱟᱢᱟᱜ ᱠᱟᱹᱢᱤ ᱨᱮ ᱞᱟᱜᱮ ᱛᱟᱦᱮᱱ ᱢᱮ᱾ ᱟᱹᱰᱤ ᱟᱹᱰᱤ ᱥᱟᱨᱦᱟᱣ ᱢᱟᱭᱱᱚᱢᱚᱛᱤ ᱵᱚᱭᱦᱟ᱾ ᱚᱱᱠᱟᱜᱮ ᱵᱟᱵᱩᱫᱷᱚᱱ ᱦᱮᱢᱵᱨᱚᱢᱮ ᱠᱚᱢᱮᱱᱴ ᱠᱟᱜᱼᱟ, ᱤᱧ ᱥᱮᱫ ᱠᱷᱚᱱ ᱯᱷᱩᱞ ᱥᱟᱯᱳᱨᱴ ᱫᱟᱫᱟ, ᱵᱮᱱᱟᱣ ᱢᱮ᱾ ᱚᱱᱠᱟᱜᱮ ᱥᱩᱨᱮᱱᱫᱨ ᱦᱮᱢᱵᱨᱚᱢᱮ ᱠᱚᱢᱮᱱᱴ ᱠᱟᱜᱼᱟ, ᱥᱟᱹᱨᱤ ᱠᱟᱛᱷᱟ ᱞᱟᱹᱭ ᱫᱟᱫᱟ, ᱞᱟᱹᱭᱟᱢ, ᱯᱷᱩᱞ ᱥᱟᱯᱳᱨᱴ᱾ ᱱᱩᱭ ᱦᱚᱸ ᱯᱷᱩᱞ ᱥᱟᱯᱳᱨᱴ ᱮ ᱢᱮᱱ ᱠᱟᱜᱼᱟ᱾ ᱤᱥᱠᱮ ᱵᱟᱫ ᱯᱚᱨᱢᱮᱥᱣᱚᱨ ᱥᱚᱨᱮᱱ ᱜᱚᱢᱠᱮ, ᱵᱚᱭᱦᱟᱭ ᱠᱚᱢᱮᱱᱴ ᱠᱟᱜᱼᱟ, ᱯᱷᱩᱞ ᱥᱟᱯᱳᱨᱴ ᱫᱟᱫᱟ, ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱚᱱᱠᱟᱜᱮ ᱩᱵᱤᱞᱟᱞ ᱢᱩᱨᱢᱩ, ᱯᱷᱩᱞ ᱥᱟᱯᱳᱨᱴ ᱫᱟᱫᱟ᱾ ᱚᱱᱠᱟᱜᱮ ᱥᱩᱵᱷᱟᱥ ᱠᱩᱢᱟᱨ ᱦᱟᱸᱥᱫᱟ, ᱫᱟᱫᱟ ᱥᱮᱛᱟ ᱵᱷᱩᱜ ᱛᱮ ᱦᱟᱹᱛᱤ ᱵᱚᱛᱚᱨᱚᱜ ᱟᱭ ᱥᱮ ᱪᱮᱫ? ᱫᱟᱫᱟ ᱯᱷᱩᱞ ᱥᱟᱯᱳᱨᱴ ᱢᱮᱱᱟᱜᱼᱟ ᱟᱨ ᱤᱧ ᱯᱟᱦᱴᱟ ᱥᱮᱫ ᱠᱷᱚᱱ ᱱᱚᱝᱠᱟ ᱜᱮ ᱟᱵᱚ ᱥᱚᱢᱟᱡᱽ ᱞᱟᱹᱜᱤᱫ ᱱᱟᱯᱟᱭ ᱱᱟᱯᱟᱭ ᱵᱷᱤᱰᱤᱭᱳ ᱵᱮᱱᱟᱣ ᱛᱟᱵᱚᱱ ᱢᱮ᱾ ᱯᱷᱩᱞ ᱥᱟᱯᱳᱨᱴ ᱫᱟᱫᱟ᱾ ᱣᱟᱦ ᱵᱚᱭᱦᱟ, ᱟᱯᱮ ᱠᱚᱣᱟᱜ ᱱᱚᱝᱠᱟᱱᱟᱜ ᱠᱚᱢᱮᱱᱴ ᱯᱟᱲᱦᱟᱣ ᱠᱟᱛᱮ ᱤᱧ ᱟᱹᱰᱤ ᱨᱟᱹᱥᱠᱟᱹᱧ ᱵᱩᱡᱷᱟᱹᱣᱟ ᱟᱨ ᱟᱨᱦᱚᱸ ᱵᱷᱤᱰᱤᱭᱳ ᱟᱹᱰᱤ ᱡᱟᱹᱥᱛᱤ ᱵᱮᱱᱟᱣ ᱨᱮᱱᱟᱜ ᱫᱟᱲᱮ ᱦᱮᱡ ᱟᱹᱧ ᱠᱟᱱᱟ᱾ ᱚᱱᱠᱟᱜᱮ ᱵᱤᱱᱳᱫ ᱴᱩᱰᱩ, ᱮᱠᱫᱚᱢ ᱥᱟᱹᱨᱤ ᱠᱟᱛᱷᱟ ᱫᱟᱫᱟ᱾ ᱤᱥᱠᱮ ᱵᱟᱫ ᱠᱷᱮᱞᱟᱨᱟᱢ ᱦᱟᱸᱥᱫᱟ, ᱯᱷᱩᱞ ᱥᱟᱯᱳᱨᱴ ᱵᱚᱭᱦᱟ᱾ ᱟᱨ ᱫᱤᱯᱛᱤ ᱢᱩᱨᱢᱩ, ᱱᱩᱭ ᱫᱟᱫᱟ ᱠᱟᱱ ᱜᱮᱭᱟ ᱦᱟᱸᱜ, ᱱᱩᱭᱮ ᱠᱚᱢᱮᱱᱴ ᱠᱟᱜ ᱛᱟᱵᱚᱱᱟ, ᱵᱟᱝ ᱵᱤᱨᱮᱱ ᱵᱟᱝ, ᱟᱢ ᱫᱚᱢ ᱥᱟᱹᱦᱤ ᱜᱮᱭᱟ ᱟᱨ ᱵᱷᱟᱜᱮ ᱠᱟᱛᱷᱟ ᱠᱚᱜᱮᱢ ᱞᱟᱹᱭ ᱟᱠᱟᱫᱟ᱾ ᱟᱨ ᱥᱟᱹᱨᱤᱭᱟᱜ ᱫᱚ ᱱᱚᱣᱟ ᱠᱟᱱᱟ ᱡᱮ ᱥᱟᱹᱨᱤ ᱨᱚᱲ ᱥᱮ ᱥᱚᱫᱚᱨ ᱫᱚ ᱢᱩᱥᱠᱤᱞ ᱜᱮᱭᱟ᱾ ᱚᱱᱟᱨᱮ ᱟᱹᱰᱤᱜᱟᱱ ᱟᱠᱚᱴ ᱦᱩᱭᱩᱜ ᱜᱮᱭᱟ, ᱢᱮᱱᱠᱷᱟᱱ ᱚᱱᱟ ᱛᱮᱸᱜᱳ ᱫᱟᱨᱟᱢ ᱡᱟᱹᱨᱩᱲ᱾ ᱱᱚᱣᱟ ᱜᱮᱛᱚ ᱡᱤᱱᱫᱮᱜᱤ ᱠᱟᱱᱟ᱾ ढाढ़स रखिए और अपने काम को जारी रखो। हम आपके साथ हैं। I like you, I love you, I pray for you. Thanks. Thanks ᱫᱟᱫᱟ, ᱟᱢ ᱦᱚᱸ ᱟᱹᱰᱤ ᱟᱹᱰᱤ ᱥᱟᱨᱦᱟᱣ ᱫᱟᱫᱟ᱾ ᱟᱢ ᱤᱧᱮᱢ ᱥᱟᱨᱦᱟᱣ ᱠᱤᱫᱤᱧᱟ᱾ ᱟᱯᱮ ᱫᱟᱫᱟ ᱛᱟᱠᱚᱣᱟᱜ ᱱᱚᱝᱠᱟ ᱡᱩᱫᱤ ᱥᱟᱨᱦᱟᱣ ᱧᱟᱢᱚᱜᱼᱟ, ᱛᱚ ᱫᱤᱞ ᱫᱟᱲᱮ ᱟᱹᱰᱤ ᱜᱮ ᱚᱥᱟᱨᱚᱜᱼᱟ, ᱟᱹᱰᱤ ᱜᱮ ᱠᱟᱹᱢᱤ ᱥᱟᱱᱟᱣᱟ ᱥᱚᱢᱟᱡᱽ ᱞᱟᱹᱜᱤᱫ ᱛᱮ᱾ ᱟᱨ ᱟᱯᱮ ᱠᱚᱣᱟᱜ ᱠᱚᱢᱮᱱᱴ ᱯᱟᱲᱦᱟᱣ ᱠᱟᱛᱮ ᱥᱮ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ ᱟᱨ ᱵᱮᱱᱟᱣ ᱛᱮᱜᱮᱧ ᱛᱟᱦᱮᱱ ᱛᱟᱵᱚᱱᱟ, ᱪᱟᱦᱮ ᱡᱟᱦᱟᱸ ᱜᱮ ᱦᱩᱭᱩᱜᱼᱟ᱾ ᱚᱱᱠᱟᱜᱮ ᱴᱩᱰᱩ ᱨᱩᱥᱤᱠᱟ ᱯᱨᱚᱰᱟᱠᱥᱚᱱ, ᱩᱴᱷᱟᱹᱣ ᱠᱚᱜ ᱢᱮ ᱱᱤ ᱟᱹᱞᱤᱥ, ᱡᱷᱟᱞ ᱦᱚᱨᱚᱜ ᱢᱮ ᱛᱤᱱ ᱥᱩᱨᱩ᱾ ᱪᱷᱩᱴᱟᱹᱣ ᱠᱚᱜ ᱢᱮ ᱱᱤ ᱟᱹᱞᱤᱥ, ᱟᱢ ᱧᱮᱞᱛᱮ ᱢᱤᱫ ᱫᱤᱱ ᱦᱚᱲ ᱠᱚ ᱥᱩᱨᱩᱜ᱾ ᱦᱚᱨ ᱨᱮ ᱧᱟᱢᱚᱜ ᱛᱚᱦᱚᱫ ᱛᱟᱦᱟᱜ ᱡᱟᱸᱜᱟᱢ ᱞᱟᱦᱟ ᱛᱟᱦᱟᱣᱟ, ᱦᱚᱨ ᱨᱮ ᱧᱟᱢᱚᱜ ᱦᱤᱥᱟᱹ ᱦᱚᱞᱚᱝ ᱨᱚᱲᱮᱢ ᱥᱟᱦᱟᱣᱟ᱾ ᱵᱩᱜᱤ ᱵᱟᱹᱲᱤᱡ ᱦᱚᱲ ᱠᱚ ᱨᱚᱲᱟ, ᱮᱱᱦᱚᱸ ᱡᱩᱫᱤᱢ ᱥᱟᱦᱟᱣᱟ, ᱫᱤᱥᱚᱢ ᱵᱷᱟᱹᱨᱭᱟᱹ ᱜᱚᱜ ᱛᱮ ᱜᱚᱢᱠᱮ ᱛᱟᱨᱮᱱ ᱟᱞᱚᱢ ᱨᱟᱦᱟᱣᱟ᱾ ᱣᱟᱦ ᱵᱚᱭᱦᱟ ᱣᱟᱦ, ᱟᱢ ᱢᱟ ᱢᱤᱫᱴᱮᱱ ᱟᱹᱰᱤ ᱢᱟᱨᱟᱝ ᱚᱱᱚᱬᱦᱤᱭᱟᱹ ᱦᱚᱸ ᱠᱟᱱ ᱛᱟᱵᱚᱱᱟᱢ, ᱡᱮ ᱟᱢᱟᱜ ᱚᱱᱚᱬᱦᱮ ᱛᱟᱞᱟᱛᱮ ᱤᱧᱮᱢ ᱥᱟᱨᱦᱟᱣ ᱠᱤᱫᱤᱧᱟ, ᱥᱮ ᱟᱵᱚᱢ ᱥᱟᱨᱦᱟᱣ ᱠᱮᱫ ᱵᱚᱱᱟ, ᱥᱮ ᱩᱥᱠᱩᱨᱮᱢ ᱮᱢᱟᱜ ᱵᱚᱱᱟ ᱡᱚᱛᱚ ᱦᱚᱲ ᱜᱮ᱾ ᱟᱹᱰᱤ ᱟᱹᱰᱤ ᱥᱟᱨᱦᱟᱣ ᱴᱩᱰᱩ ᱨᱩᱥᱤᱠᱟ ᱵᱚᱭᱦᱟ᱾ ᱚᱱᱠᱟᱜᱮ ᱨᱚᱵᱤ ᱥᱚᱨᱮᱱ, ᱤᱧ ᱥᱮᱫ ᱠᱷᱚᱱ ᱯᱷᱩᱞ ᱥᱟᱯᱳᱨᱴ, ᱵᱷᱤᱰᱤᱭᱳ ᱵᱮᱱᱟᱣ ᱢᱮ ᱫᱟᱫᱟ, ᱵᱷᱤᱰᱤᱭᱳ ᱟᱹᱜᱩᱭ ᱢᱮ᱾ ᱤᱥᱠᱮ ᱵᱟᱫ ᱵᱟᱞᱟᱥᱟᱠᱟ, ᱱᱩᱭ ᱵᱟᱞᱟᱥᱟᱠᱟ ᱯᱨᱟᱭᱵᱷᱮᱴ ᱞᱤᱢᱤᱴᱮᱰ ᱥᱮᱫ ᱠᱷᱚᱡ, ᱵᱟᱞᱟᱥᱟᱠᱟ, ᱟᱵᱮᱱᱟᱜ ᱯᱷᱩᱞ ᱥᱟᱯᱳᱨᱴ ᱨᱮ ᱛᱟᱦᱮᱱᱟ᱾ ᱟᱹᱰᱤ ᱟᱹᱰᱤ ᱥᱟᱨᱦᱟᱣ᱾ ᱵᱷᱤᱰᱤᱭᱳ ᱵᱮᱱᱟᱣ ᱛᱟᱵᱚᱱ ᱢᱮ ᱫᱟᱫᱟ, ᱢᱚᱡᱽ ᱵᱩᱡᱷᱟᱹᱜ ᱠᱟᱱᱟ᱾ ᱦᱟᱸᱥᱫᱟ ᱫᱟᱥᱚ᱾ ᱤᱥᱠᱮ ᱵᱟᱫ ᱠᱤᱥᱠᱩ ᱵᱨᱟᱫᱟᱨ, ᱯᱷᱩᱞ ᱥᱟᱯᱳᱨᱴ ᱟᱢ ᱞᱟᱹᱜᱤᱫ ᱢᱮᱱᱟᱜᱼᱟ ᱵᱚᱭᱦᱟ᱾ ᱤᱥᱠᱮ ᱵᱟᱫ ᱢᱚᱝᱜᱚᱞ ᱢᱩᱨᱢᱩ, ᱟᱥᱟᱢ ᱠᱷᱚᱱ ᱯᱷᱩᱞ ᱥᱟᱯᱳᱨᱴ᱾ ᱤᱥᱠᱮ ᱵᱟᱫ ᱵᱟᱵᱩ ᱥᱤᱝ, ᱫᱷᱟᱢᱠᱤ ᱚᱠᱚᱭ ᱮᱢᱟᱢ ᱠᱟᱱᱟ ᱫᱟᱫᱟ, ᱧᱩᱛᱩᱢ ᱞᱟᱹᱭ ᱛᱟᱭ ᱢᱮ᱾ ᱵᱚᱭᱦᱟ, ᱧᱩᱛᱩᱢ ᱫᱚ ᱵᱟᱹᱧ ᱞᱟᱹᱭᱟ, ᱡᱟᱦᱟᱸᱭ ᱠᱟᱱ ᱜᱮ, ᱟᱢ ᱵᱩᱡᱷᱟᱹᱣ ᱠᱟᱜ ᱢᱮ, ᱟᱵᱚ ᱥᱟᱱᱛᱟᱞ ᱠᱟᱱ ᱜᱮᱭᱟ ᱠᱚ, ᱟᱨ ᱩᱱᱠᱩ ᱜᱮ ᱫᱷᱟᱢᱠᱤ ᱠᱚ ᱮᱢᱚᱜ ᱠᱟᱱᱟ᱾ ᱢᱮᱱᱠᱷᱟᱱ ᱤᱧ ᱪᱟᱸᱫᱚ ᱵᱚᱸᱜᱟ ᱴᱷᱮᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱱᱚᱣᱟᱧ ᱟᱥᱚᱜᱼᱟ ᱡᱮ ᱩᱱᱠᱩ ᱩᱥᱟᱹᱨᱟ ᱠᱷᱚᱱ ᱩᱥᱟᱹᱨᱟ ᱩᱱᱠᱩᱣᱟᱜ ᱢᱚᱱᱮ ᱵᱚᱫᱚᱞ ᱠᱚᱜ ᱢᱟ ᱟᱨ ᱟᱵᱚ ᱥᱮᱫ ᱠᱚ ᱞᱟᱣᱮᱨ ᱠᱚᱜ ᱢᱟ, ᱟᱵᱚᱣᱟᱜ ᱠᱟᱛᱷᱟ ᱨᱮ ᱠᱚ ᱦᱮᱸ ᱥᱟᱹᱨᱤᱭᱟᱜ ᱢᱟ᱾ ᱚᱱᱠᱟᱜᱮ ᱯᱷᱩᱞ ᱥᱟᱯᱳᱨᱴ ᱫᱟᱫᱟ, ᱴᱤᱠᱟᱨᱟᱢ ᱦᱟᱸᱥᱫᱟ᱾ ᱚᱱᱠᱟᱜᱮ ᱦᱟᱢᱮᱥᱟ ᱟᱪᱪᱷᱤ ᱵᱟᱛ ᱞᱳᱜᱳᱸ ᱠᱳ ᱠᱟᱲᱣᱤ ᱞᱟᱜᱽᱛᱤ ᱦᱮ, ᱢᱟᱭᱱᱟᱣᱚᱛᱤ᱾ ᱥᱟᱪ ᱠᱟᱦᱟ ᱟᱯᱱᱮ ᱠᱤ ᱟᱪᱪᱷᱤ ᱵᱟᱛ ᱛᱚ ᱠᱟᱲᱣᱤ ᱞᱟᱜᱮᱜᱤ ᱦᱤ᱾ ᱚᱱᱠᱟᱜᱮ ᱥᱭᱟᱢ ᱱᱚᱱᱫᱚᱱ, ᱟᱹᱰᱤ ᱟᱹᱰᱤ ᱥᱟᱨᱦᱟᱣ, ᱱᱟᱯᱟᱭ ᱵᱷᱤᱰᱤᱭᱳ ᱫᱟᱫᱟ᱾ ᱥᱣᱚᱨᱱ ᱢᱟᱨᱟᱱᱰᱤ, I support you from Jamtara ᱠᱷᱚᱱ, ᱱᱚᱰᱮ ᱟᱞᱮ ᱴᱷᱮᱡ ᱠᱷᱚᱡ ᱠᱟᱱ ᱜᱮᱭᱟᱭ᱾ ᱟᱹᱰᱤ ᱟᱹᱰᱤ ᱥᱟᱨᱦᱟᱣ᱾ ᱚᱱᱠᱟᱜᱮ ᱢᱩᱨᱢᱩ ᱯᱟᱭᱞᱚᱴ, ᱜᱚᱜᱽᱱᱟ ᱠᱷᱚᱱᱟᱜ, ᱫᱷᱟᱱᱵᱟᱫᱽ ᱡᱮᱞᱟ ᱨᱮ, ᱵᱷᱤᱰᱤᱭᱳ ᱵᱮᱱᱟᱣ ᱟᱞᱚᱢ ᱵᱟᱹᱜᱤᱭᱟ ᱫᱟᱫᱟ, ᱯᱞᱤᱡᱽ᱾ ᱚᱱᱠᱟᱜᱮ ᱡᱚᱭ ᱢᱤᱱᱟ, ᱯᱷᱩᱞ ᱥᱟᱯᱳᱨᱴ᱾ ᱚᱱᱠᱟᱜᱮ ᱰᱤᱯᱴᱤ ᱢᱩᱨᱢᱩ, ᱩᱱᱤ ᱦᱚᱸ ᱫᱟᱫᱟ ᱠᱟᱱᱟᱭ, ᱩᱱᱤ ᱚᱞ ᱠᱟᱜᱼᱟ, ᱟᱢᱟᱜ ᱵᱷᱤᱰᱤᱭᱳ ᱞᱟᱹᱜᱤᱫ ᱡᱟᱣᱜᱮ ᱠᱚᱭᱚᱜ ᱦᱚᱨ ᱨᱮᱧ ᱛᱟᱦᱮᱱ ᱠᱟᱱᱟ, ᱮᱱᱛᱮ ᱟᱢᱟᱜ ᱵᱷᱤᱰᱤᱭᱳ ᱨᱮ ᱥᱟᱹᱨᱤᱭᱟᱜ ᱛᱟᱦᱮᱱ ᱠᱟᱱᱟ᱾ ᱥᱟᱱᱟᱢ ᱤᱭᱩᱴᱩᱵᱽ ᱠᱷᱚᱱ ᱥᱚᱨᱚᱥ ᱜᱮᱛᱟᱢᱟ, ᱵᱷᱤᱰᱤᱭᱳ ᱵᱮᱱᱟᱣ ᱟᱞᱚᱢ ᱵᱟᱹᱜᱤᱭᱟ, ᱟᱢ ᱫᱚᱢ ᱥᱟᱹᱨᱤ ᱥᱚᱢᱟᱡᱽ ᱥᱩᱥᱟᱹᱨᱤᱭᱟᱹ ᱠᱟᱱᱟ, I support you. ᱫᱟᱫᱟ, ᱟᱯᱮ ᱠᱚ ᱤᱧ ᱥᱚᱢᱟᱡᱽ ᱥᱩᱥᱟᱹᱨᱤᱭᱟᱹ ᱯᱮ ᱢᱟᱱᱟᱣ ᱫᱤᱧ ᱠᱟᱱᱟ, ᱛᱚ ᱚᱱᱟ ᱠᱷᱚᱱᱟᱜ ᱞᱟᱹᱴᱩ ᱨᱟᱹᱥᱠᱟᱹ ᱨᱮᱱᱟᱜ ᱠᱟᱛᱷᱟ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱤᱧ ᱛᱮᱫ ᱫᱚ ᱱᱤᱛ ᱦᱟᱹᱵᱤᱡ ᱤᱧ ᱫᱚ ᱥᱚᱢᱟᱡᱽ ᱥᱩᱥᱟᱹᱨᱤᱭᱟᱹ ᱵᱟᱹᱧ ᱢᱮᱱ ᱠᱟᱣᱱᱟ ᱡᱮ ᱤᱧ ᱫᱚ ᱥᱚᱢᱟᱡᱽ ᱥᱩᱥᱟᱹᱨᱤᱭᱟᱹ ᱠᱟᱹᱱᱟᱹᱧ, ᱪᱮᱫᱟᱜ ᱥᱮ ᱱᱤᱛᱚᱜ ᱟᱞᱮ ᱠᱚᱣᱟᱜ ᱩᱢᱮᱨ ᱦᱚᱸ ᱠᱚᱢ ᱜᱮᱭᱟ ᱟᱨ ᱠᱟᱹᱢᱤ ᱦᱚᱸ ᱟᱹᱰᱤ ᱠᱚᱢ ᱜᱮᱞᱮ ᱠᱟᱹᱢᱤ ᱟᱠᱟᱫᱼᱟ᱾ ᱱᱤᱛᱚᱜ ᱟᱹᱰᱤ ᱜᱟᱱ ᱠᱟᱹᱢᱤ ᱫᱚᱨᱠᱟᱨᱚᱜ ᱠᱟᱱᱟ ᱟᱵᱚ ᱥᱚᱢᱟᱡᱽ ᱦᱟᱨᱟ ᱵᱩᱨᱩᱭ ᱞᱟᱹᱜᱤᱫ᱾ ᱱᱤᱛ ᱫᱚ ᱱᱚᱣᱟ ᱫᱚ ᱟᱹᱰᱤ ᱠᱚᱢ ᱜᱮᱭᱟ ᱠᱟᱹᱢᱤ, ᱢᱮᱱᱠᱷᱟᱱ ᱮᱱᱛᱮ ᱨᱮᱦᱚᱸ ᱟᱯᱮ ᱠᱚᱣᱟᱜ ᱥᱟᱨᱦᱟᱣ ᱧᱟᱢᱚᱜ ᱠᱟᱱᱟ, ᱛᱚ ᱟᱨᱦᱚᱸ ᱞᱟᱦᱟ ᱥᱮᱫ ᱠᱟᱹᱢᱤ ᱨᱮᱱᱟᱜ ᱟᱹᱰᱤ ᱡᱟᱹᱥᱛᱤ ᱵᱚᱱ ᱠᱩᱨᱩᱢᱩᱴᱩᱭᱟ᱾ ᱚᱱᱠᱟᱜᱮ ᱵᱤᱥᱣᱚᱱᱟᱛᱷ ᱢᱩᱨᱢᱩ, ᱱᱩᱭ ᱠᱚᱢᱮᱱᱴ ᱠᱟᱜᱼᱟ, ᱟᱹᱰᱤ ᱱᱟᱯᱟᱭ, ᱯᱷᱩᱞ ᱥᱟᱯᱳᱨᱴ ᱵᱚᱭᱦᱟ, ᱵᱷᱤᱰᱤᱭᱳ ᱵᱮᱱᱟᱣ ᱫᱚ ᱟᱞᱚᱢ ᱵᱟᱹᱜᱤᱭᱟ, ᱦᱚᱲᱟᱜ ᱯᱷᱩᱴᱟᱹᱱᱤ ᱛᱮ ᱟᱞᱚᱢ ᱵᱚᱛᱚᱨᱚᱜᱼᱟ᱾ ᱟᱹᱰᱤ ᱟᱹᱰᱤ ᱥᱟᱨᱦᱟᱣ᱾ ᱪᱷᱟᱱᱫᱟ ᱢᱤᱭᱩᱡᱤᱠ, ᱱᱚᱣᱟ ᱠᱟᱱ ᱜᱮᱭᱟ ᱯᱟᱞᱮ᱾ ᱵᱷᱤᱰᱤᱭᱳ ᱵᱮᱱᱟᱣ ᱛᱟᱵᱚᱱ ᱢᱮ ᱫᱟᱫᱟ, ᱟᱢᱟᱜ ᱵᱷᱤᱰᱤᱭᱳ ᱧᱮᱞ ᱛᱮ ᱟᱹᱰᱤ ᱟᱹᱰᱤ ᱥᱤᱠᱷᱱᱟᱹᱛ ᱧᱟᱢᱚᱜ ᱠᱟᱱᱟ, ᱯᱷᱩᱞ ᱥᱟᱯᱳᱨᱴ᱾ ᱚᱱᱠᱟᱜᱮ ᱥᱩᱱᱤᱞ ᱵᱟᱥᱠᱮ ᱴᱮᱠ, ᱵᱷᱤᱰᱤᱭᱳ ᱵᱮᱱᱟᱣ ᱟᱞᱚᱢ ᱵᱟᱹᱜᱤᱭᱟ, ᱟᱹᱰᱤ ᱵᱮᱥᱴ ᱵᱮᱥᱴ ᱵᱷᱤᱰᱤᱭᱳ ᱮᱢ ᱵᱮᱱᱟᱣ ᱫᱟ, ᱥᱟᱹᱨᱤ ᱠᱟᱛᱷᱟ ᱫᱚ ᱦᱟᱹᱥᱩ ᱜᱮᱭᱟ᱾ ᱚᱱᱠᱟᱜᱮ ᱢᱚᱱᱳᱨᱚᱧᱡᱚᱱ ᱦᱮᱢᱵᱨᱚᱢ, you are right bro. ᱚᱱᱠᱟᱜᱮ ᱵᱟᱵᱩᱨᱟᱢ ᱢᱩᱨᱢᱩ, ᱥᱟᱹᱨᱤᱱᱟᱜ ᱵᱨᱚᱫᱟᱨ ᱟᱹᱰᱤ ᱱᱟᱯᱟᱭ᱾ ᱚᱱᱠᱟᱜᱮ ᱜᱳᱯᱮᱥᱣᱚᱨ ᱢᱟᱨᱟᱱᱰᱤ, ᱯᱷᱩᱞ ᱥᱟᱯᱳᱨᱴ ᱦᱮ ᱵᱷᱟᱭ᱾ ᱚᱱᱠᱟᱜᱮ ᱯᱚᱨᱤᱢᱚᱞ, ᱫᱟᱫᱟ ᱟᱢ ᱟᱹᱰᱤ ᱢᱚᱡᱽ ᱵᱷᱤᱰᱤᱭᱳ ᱵᱮᱱᱟᱣ ᱮᱫᱟ, ᱟᱢ ᱢᱚᱱᱮ ᱟᱞᱚᱢ ᱠᱷᱟᱴᱚᱭᱟ, ᱟᱞᱮ ᱜᱚᱲᱚ ᱞᱮ ᱢᱮᱱᱟᱜ ᱜᱮᱭᱟ᱾ ᱵᱤᱨᱮᱱᱫᱚᱨ ᱫᱟᱫᱟ ᱯᱷᱩᱞ ᱥᱟᱯᱳᱨᱴ, ᱪᱮᱫ ᱠᱟᱱᱟ, ᱠᱟᱨᱤᱱᱟ ᱠᱤᱥᱠᱩ, ᱟᱹᱰᱤ ᱟᱹᱰᱤ ᱥᱟᱨᱦᱟᱣ ᱠᱟᱨᱤᱱᱟ ᱠᱤᱥᱠᱩ ᱫᱤᱫᱤ᱾ ᱚᱱᱠᱟᱜᱮ ᱥᱩᱠᱫᱮᱣ ᱢᱩᱨᱢᱩ, ᱟᱹᱰᱤ ᱟᱹᱰᱤ ᱥᱟᱨᱦᱟᱣ ᱫᱟᱫᱟ, ᱵᱷᱤᱰᱤᱭᱳ ᱵᱮᱱᱟᱣ ᱤᱧ ᱥᱮᱫ ᱠᱷᱚᱱ ᱯᱷᱩᱞ ᱥᱟᱯᱳᱨᱴ, ᱦᱟᱡᱟᱨᱤᱵᱟᱜᱽ ᱠᱷᱚᱱᱮ ᱢᱮᱱᱮᱫᱼᱟ᱾ ᱤᱥᱠᱮ ᱵᱟᱫ ᱨᱟᱢᱡᱤᱛ ᱦᱮᱢᱵᱨᱚᱢ, ᱯᱷᱩᱞ ᱥᱟᱯᱳᱨᱴ᱾ ᱫᱟ ᱱᱤᱭᱩᱡᱽ, ᱯᱷᱩᱞ ᱥᱟᱯᱳᱨᱴ᱾ ᱫᱤᱠᱩ ᱵᱚᱸᱜᱟ ᱫᱚᱠᱚ ᱯᱟᱜᱽᱞᱟ ᱫᱷᱟᱢ ᱨᱤᱱ ᱵᱷᱩᱛ ᱵᱚᱸᱜᱟ, ᱵᱟᱰᱟᱭ ᱯᱮ ᱫᱤᱥᱚᱢ ᱦᱚᱲ᱾ ᱟᱪᱪᱷᱟ, ᱚᱱᱟ ᱛᱟᱭᱚᱢ ᱚᱵᱷᱟᱜᱽ, ᱟᱹᱰᱤ ᱢᱚᱡᱽ, ᱟᱹᱰᱤ ᱱᱟᱯᱟᱭ ᱫᱟᱫᱟ, ᱟᱹᱵᱤᱱᱟᱜ ᱠᱟᱛᱷᱟ ᱨᱮ ᱫᱚᱢ ᱥᱮ ᱥᱟᱹᱨᱤ ᱠᱟᱛᱷᱟ ᱵᱤᱱ ᱞᱟᱹᱭᱫᱟ᱾ ᱚᱱᱠᱟᱜᱮ ᱟᱨᱦᱚᱸ ᱵᱩᱫᱷᱟᱨᱟᱢ, ᱟᱹᱰᱤ ᱢᱚᱡᱽ ᱵᱷᱤᱰᱤᱭᱳᱢ ᱵᱮᱱᱟᱣ ᱮᱫᱟ, ᱱᱚᱝᱠᱟ ᱜᱮ ᱟᱨᱦᱚᱸ ᱵᱷᱤᱰᱤᱭᱳ ᱵᱮᱱᱟᱣ ᱠᱟᱛᱮ ᱥᱮᱪᱮᱫ ᱮᱢᱟᱞᱮᱢ᱾ ᱚᱱᱠᱟᱜᱮ ᱟᱹᱰᱤ ᱟᱹᱰᱤ ᱥᱟᱨᱦᱟᱣ, ᱯᱷᱩᱞ ᱥᱟᱯᱳᱨᱴ᱾ ᱱᱩᱭ ᱫᱚ MKS ᱢᱟᱞᱤ ᱵᱟᱦᱟ ᱯᱨᱚᱰᱟᱠᱥᱚᱱ ᱠᱟᱱᱟᱭ᱾ ᱤᱥᱠᱮ ᱵᱟᱫ ᱨᱟᱢᱪᱚᱨᱚᱱ ᱢᱩᱨᱢᱩ, ᱮᱠᱫᱚᱢ ᱨᱟᱭᱤᱴ ᱵᱨᱳ᱾ ᱚᱱᱠᱟᱜᱮ ᱟᱨ ᱥᱳᱨ ᱱᱚᱣᱟ ᱜᱮ ᱢᱮᱱᱟᱜᱼᱟ, ᱵᱚᱭᱦᱟ ᱟᱢ ᱦᱟᱢᱮᱥᱟ ᱥᱟᱯᱳᱨᱴ ᱢᱟ, ᱰᱟᱦᱟᱨ ᱨᱮ ᱞᱟᱦᱟᱜ ᱛᱟᱵᱚᱱ ᱢᱮ᱾ ᱱᱚᱣᱟ ᱞᱟᱹᱜᱤᱫ ᱫᱚ ᱥᱤᱥᱴᱮᱢ ᱵᱮᱱᱟᱣ ᱦᱩᱭᱩᱜᱼᱟ, ᱰᱟᱭᱨᱮᱠᱴ ᱵᱤᱪᱟᱹᱨ ᱫᱚᱦᱚᱭ ᱠᱷᱟᱱ ᱛᱷᱚᱲᱟ ᱡᱷᱟᱴᱠᱟ ᱫᱚ ᱞᱟᱜᱟᱜ ᱜᱮᱭᱟ, ᱢᱮᱱᱠᱷᱟᱱ ᱟᱵᱚ ᱠᱚᱜᱮ ᱵᱚᱱ ᱞᱟᱦᱟ ᱫᱟᱲᱮᱭᱟᱜᱼᱟ᱾ ᱚᱱᱠᱟᱜᱮ ᱯᱷᱩᱞ ᱥᱟᱯᱳᱨᱴ ᱞᱚᱵᱮᱨ ᱱᱩᱭ ᱫᱚ᱾ ᱚᱱᱠᱟ ᱚᱡᱤᱛ ᱜᱮᱢᱤᱝ, ᱯᱷᱩᱞ ᱥᱟᱯᱳᱨᱴ, ᱡᱚᱦᱟᱨ ᱫᱟᱫᱟ᱾ ᱚᱱᱠᱟᱜᱮ ᱠᱟᱹᱨᱢᱩ ᱦᱮᱢᱵᱨᱚᱢ, ᱯᱷᱩᱞ ᱥᱟᱯᱳᱨᱴ ᱫᱟᱫᱟ, ᱵᱷᱤᱰᱤᱭᱳ ᱵᱮᱱᱟᱣ ᱢᱮ᱾ ᱚᱱᱠᱟᱜᱮ ᱟᱨᱦᱚᱸ ᱯᱷᱩᱞ ᱥᱟᱯᱳᱨᱴ, ᱞᱟᱹᱭ ᱵᱤᱱ ᱡᱟᱦᱟᱸ ᱨᱮ ᱮᱴᱠᱮᱴᱚᱬᱮ ᱛᱟᱦᱮᱱ ᱠᱷᱟᱱ ᱫᱟᱫᱟ, ᱠᱟᱵᱤᱱ ᱫᱟᱞ ᱥᱤᱞᱟᱱ ᱫᱚᱨᱠᱟᱨ ᱵᱟᱹᱭᱨᱤ ᱫᱚ᱾ ᱟᱪᱪᱷᱟ, ᱤᱥᱠᱮ ᱵᱟᱫ ᱟᱞᱚᱢ ᱵᱚᱛᱚᱨᱚᱜᱼᱟ ᱫᱟᱫᱟ, ᱟᱞᱮ ᱟᱢ ᱥᱟᱯᱳᱨᱴ ᱨᱮ᱾ ᱥᱟᱣᱱᱟ ᱢᱩᱨᱢᱩ, ᱥᱟᱹᱜᱩᱱ ᱦᱮᱢᱵᱨᱚᱢ, ᱟᱞᱚᱢ ᱵᱟᱹᱜᱤᱭᱟ ᱫᱟᱫᱟ, ᱟᱵᱚ ᱟᱨ ᱟᱵᱚᱣᱟᱜ ᱟᱹᱨᱤᱪᱟᱹᱞᱤ ᱨᱚᱲ ᱟᱨ ᱞᱟᱹᱭ ᱟᱵᱚ ᱟᱝ ᱡᱤᱛᱠᱟᱹᱨ ᱛᱟᱦᱮᱱ ᱢᱟ᱾ ᱚᱱᱠᱟᱜᱮ ᱟᱹᱫᱤᱵᱟᱹᱥᱤ ᱠᱷᱮᱨᱣᱟᱞ ᱡᱩᱢᱤᱫ ᱥᱚᱢᱟᱡᱽ ᱵᱤᱨᱳᱫᱷᱤ ᱠᱚᱣᱟᱜ ᱠᱟᱛᱷᱟ ᱛᱮ ᱡᱩᱫᱤ ᱥᱚᱢᱟᱡᱽ ᱥᱩᱫᱷᱟᱹᱨ ᱠᱟᱹᱢᱤ ᱵᱚ ᱵᱚᱱᱫᱚᱭᱟ, ᱤᱠᱷᱟᱹᱱ ᱥᱚᱢᱟᱡᱽ ᱪᱤᱠᱟᱹᱛᱮ ᱥᱩᱫᱷᱟᱹᱨᱚᱜᱼᱟ? ᱥᱚᱢᱟᱡᱽ ᱢᱟ ᱟᱨᱦᱚᱸ ᱜᱩᱡᱩᱜ ᱥᱮᱫ ᱜᱮ ᱪᱟᱞᱟᱜᱼᱟ᱾ ᱚᱱᱟᱛᱮ ᱥᱚᱢᱟᱡᱽ ᱥᱩᱫᱷᱟᱹᱨ ᱞᱟᱹᱜᱤᱫ ᱵᱷᱤᱰᱤᱭᱳ ᱵᱮᱱᱟᱣ ᱞᱮᱛᱟᱲ ᱜᱮ ᱠᱚᱨᱟᱣ ᱢᱮ᱾ ᱠᱤᱪᱷᱩᱜᱟᱱ ᱦᱚᱲ ᱫᱚ ᱥᱚᱢᱟᱡᱽ ᱥᱩᱫᱷᱟᱹᱨ ᱟᱱᱫᱳᱞᱚᱱ ᱨᱮ ᱢᱮᱱᱟᱜ ᱵᱚᱱᱟ ᱟᱨ ᱠᱤᱪᱷᱩ ᱟᱯᱮ ᱞᱮᱠᱟᱱ ᱦᱚᱲ ᱫᱚ ᱵᱷᱤᱰᱤᱭᱳ ᱛᱟᱞᱟᱛᱮ ᱥᱚᱢᱟᱡᱽ ᱵᱚᱱ ᱥᱩᱫᱷᱟᱹᱨ ᱮᱫᱟ᱾ ᱟᱢᱟᱜ ᱠᱟᱹᱢᱤ ᱟᱹᱰᱤ ᱱᱟᱯᱟᱭ ᱜᱮᱭᱟ ᱜᱚᱢᱠᱮ᱾ You are a great social worker and social reformer. ᱟᱹᱰᱤ ᱟᱹᱰᱤ ᱥᱟᱨᱦᱟᱣ, ᱟᱹᱫᱤᱵᱟᱹᱥᱤ ᱠᱷᱮᱨᱣᱟᱞ ᱡᱩᱢᱤᱫ᱾ ᱚᱱᱠᱟᱜᱮ ᱥᱟᱢᱩᱭᱮᱞ ᱢᱩᱨᱢᱩ, ᱨᱟᱭᱤᱴ ᱵᱟᱛ, ᱚᱱᱠᱟᱜᱮ ᱥᱚᱢᱟᱡᱽ ᱞᱟᱦᱟᱱᱛᱤ, ᱱᱟᱯᱟᱭ ᱠᱟᱹᱢᱤ ᱨᱮᱫᱚ ᱢᱚᱱᱮ ᱟᱞᱚᱢ ᱠᱷᱟᱴᱚᱭᱟ, ᱥᱟᱱᱛᱟᱞᱤ ᱟᱲᱟᱝ ᱯᱷᱩᱞ ᱥᱟᱯᱳᱨᱴ᱾ ᱚᱱᱠᱟᱜᱮ ᱵᱤᱥᱣᱚᱱᱟᱛᱷ ᱦᱮᱢᱵᱨᱚᱢ, ᱫᱟᱫᱟ ᱵᱷᱤᱰᱤᱭᱳ ᱫᱚ ᱵᱮᱱᱟᱣ ᱢᱮ, ᱟᱞᱚᱢ ᱵᱚᱛᱚᱨᱚᱜᱼᱟ, ᱢᱤᱫ ᱫᱤᱱ ᱦᱤᱞᱳᱜ ᱩᱱᱠᱩ ᱠᱚ ᱵᱩᱡᱽ ᱧᱟᱢ ᱢᱟ ᱚᱠᱟᱴᱟᱜ ᱥᱟᱹᱨᱤ ᱠᱟᱱᱟ᱾ ᱚᱱᱠᱟᱜᱮ ᱵᱤᱱᱳᱫ ᱦᱟᱸᱥᱫᱟ, ᱵᱮᱱᱟᱣ ᱢᱮ ᱜᱚᱢᱠᱮ ᱵᱷᱤᱰᱤᱭᱳ, ᱟᱵᱮᱱ ᱫᱚ ᱟᱹᱞᱤᱧ ᱥᱮᱫ ᱠᱷᱚᱱ ᱯᱷᱩᱞ ᱥᱟᱯᱳᱨᱴ᱾ ᱚᱱᱠᱟᱜᱮ ᱜᱳᱯᱤ ᱪᱟᱸᱫᱽ ᱢᱟᱨᱟᱱᱰᱤ, ᱵᱷᱤᱰᱤᱭᱳ ᱵᱮᱱᱟᱣ ᱢᱮ ᱫᱟᱫᱟ, ᱟᱞᱚᱢ ᱵᱚᱛᱚᱨᱚᱜᱼᱟ, ᱩᱱᱠᱩ ᱫᱚ ᱥᱩᱣᱟᱹᱨ ᱥᱩᱠᱨᱤ ᱠᱟᱱᱟ, ᱥᱟᱱᱛᱟᱞᱤ ᱥᱟᱦᱤᱛᱭᱚ ᱨᱮᱭᱟᱜ ᱵᱷᱤᱰᱤᱭᱳ ᱵᱮᱱᱟᱣ ᱢᱮ᱾ ᱴᱷᱤᱠ ᱜᱮᱭᱟ, ᱥᱟᱱᱛᱟᱞᱤ ᱥᱟᱦᱤᱛᱭᱚ ᱠᱚᱨᱮᱱᱟᱜ ᱦᱚᱸ ᱵᱷᱤᱰᱤᱭᱳ ᱵᱮᱱᱟᱣ ᱦᱩᱭᱩᱜᱼᱟ᱾ ᱥᱟᱹᱨᱤ ᱠᱟᱛᱷᱟ ᱠᱟᱱᱟ ᱫᱟᱫᱟ᱾ ᱮᱥ ᱠᱤᱥᱠᱩ, ᱥᱟᱨᱦᱟᱣ ᱜᱮ ᱫᱟᱫᱟ, ᱵᱷᱤᱰᱤᱭᱳ ᱵᱮᱱᱟᱣ ᱢᱮᱜᱮ᱾ ᱞᱚᱠᱥᱢᱚᱱ ᱵᱟᱥᱠᱮ, ᱚᱱᱠᱟᱜᱮ ᱰᱤᱡᱤᱴᱟᱞ ᱢᱟᱨᱥᱟᱞ, ᱟᱹᱰᱤ ᱟᱭᱢᱟ ᱥᱟᱨᱦᱟᱣ ᱵᱚᱭᱦᱟ, ᱟᱹᱵᱤᱱ ᱪᱷᱩᱴᱟᱹᱣ ᱠᱚᱜ ᱵᱤᱱ ᱠᱩᱨᱩᱢᱩᱴᱩ᱾ ᱚᱱᱠᱟᱜᱮ ᱫᱩᱠᱷᱤᱭᱟᱹ ᱢᱩᱨᱢᱩ, ᱯᱷᱩᱞ ᱥᱟᱯᱳᱨᱴ ᱫᱟᱫᱟ, ᱡᱚᱦᱟᱨ ᱛᱟᱢᱤᱞᱱᱟᱰᱩ ᱠᱷᱚᱱᱟᱜ ᱵᱷᱤᱰᱤᱭᱳ ᱵᱮᱱ ᱧᱮᱞᱮᱫᱼᱟ, ᱟᱹᱰᱤ ᱟᱹᱰᱤ ᱥᱟᱨᱦᱟᱣ᱾ ᱚᱱᱠᱟᱜᱮ ᱯᱨᱤᱛᱷᱤᱵᱤ ᱴᱩᱰᱩ, ᱟᱵᱚ ᱥᱟᱱᱛᱟᱞ ᱫᱚ ᱠᱚ ᱵᱚᱠᱟ ᱜᱮᱭᱟ, ᱚᱱᱟᱛᱮ ᱟᱜᱟᱢ ᱟᱨ ᱱᱟᱜᱟᱢ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱤᱠᱟᱹ ᱛᱮᱢᱟ ᱟᱵᱚ ᱡᱚᱛᱚ ᱥᱟᱱᱛᱟᱞ ᱫᱚᱵᱚᱱ ᱪᱷᱟᱹᱛᱤᱠ ᱪᱟᱵᱟᱜᱼᱟ᱾ ᱥᱟᱹᱨᱤ ᱵᱚᱭᱦᱟ ᱠᱟᱱᱟ, ᱱᱚᱝᱠᱟ ᱫᱚᱵᱚᱱ ᱪᱷᱟᱹᱛᱤᱠ ᱪᱟᱵᱟᱜ ᱜᱮᱭᱟ᱾ ᱵᱩᱫᱷᱟᱹᱱ ᱦᱟᱸᱥᱫᱟ, ᱟᱞᱚᱢ ᱵᱚᱛᱚᱨᱚᱜᱼᱟ ᱫᱟᱫᱟ, ᱟᱢ ᱥᱟᱶ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ᱾ ᱤᱥᱠᱮ ᱵᱟᱫ ᱨᱚᱢᱮᱥ ᱵᱟᱥᱠᱮ, ᱜᱚᱢᱠᱮ ᱫᱤᱠᱩ ᱥᱟᱱᱛᱟᱞ ᱚᱠᱚᱭ ᱦᱚᱸ ᱟᱞᱚᱢ ᱵᱚᱛᱚᱨ ᱠᱚᱣᱟ, ᱥᱟᱹᱨᱤ ᱨᱮᱜᱮ ᱡᱤᱛᱠᱟᱹᱨ ᱢᱮᱱᱟᱜᱼᱟ᱾ ᱨᱚᱢᱡᱤᱛ ᱦᱮᱢᱵᱨᱚᱢ, ᱟᱹᱰᱤ ᱱᱟᱯᱟᱭ ᱠᱟᱛᱷᱟ᱾ ᱮᱥᱮᱢᱮᱥ ᱠᱚᱲᱟ, ᱟᱢ ᱡᱟᱦᱟᱸ ᱠᱷᱚᱡᱚᱜ ᱠᱟᱱᱟ ᱚᱱᱟ ᱢᱤᱫ ᱫᱤᱱ ᱵᱷᱟᱹᱜᱽ ᱢᱤᱫ ᱫᱤᱱ ᱦᱩᱭᱩᱜ ᱜᱮᱭᱟ ᱜᱚᱢᱠᱮ, ᱠᱚᱥᱴᱚ ᱟᱞᱚᱢ ᱵᱩᱡᱷᱟᱹᱣᱟ ᱟᱢ᱾ ᱟᱨ ᱢᱤᱫᱴᱮᱱ ᱠᱟᱛᱷᱟ, ᱵᱷᱤᱰᱤᱭᱳ ᱵᱮᱱᱟᱣ ᱫᱚ ᱟᱞᱚᱢ ᱵᱟᱹᱜᱤᱭᱟ᱾ ᱟᱹᱰᱤ ᱟᱹᱰᱤ ᱥᱟᱨᱦᱟᱣ ᱮᱥᱮᱢᱮᱥ ᱠᱚᱲᱟ, ᱱᱩᱭ ᱦᱚᱸ ᱯᱟᱞᱮ ᱪᱮᱱᱮᱞ ᱢᱤᱫᱴᱮᱱ ᱢᱮᱱᱟᱜᱼᱟ᱾ ᱚᱠᱚᱭ ᱫᱤᱠᱩ ᱥᱟᱯᱳᱨᱴ ᱨᱮ ᱩᱱᱠᱩ ᱜᱮ ᱥᱚᱭᱛᱟᱱ ᱫᱚ᱾ ᱚᱱᱠᱟᱜᱮ ᱥᱤᱵᱨᱩᱯᱟ ᱚᱯᱷᱤᱥᱤᱭᱟᱞ, ᱵᱮᱱᱟᱣ ᱢᱮ ᱫᱟᱫᱟ, ᱡᱚᱵ ᱠᱳᱭ ᱟᱯ ᱠᱳ ᱵᱚᱞᱮ ᱜᱟ ᱦᱟᱢ ᱞᱳᱜ ᱠᱳ ᱵᱩᱞᱟᱱᱟ ᱩᱥ ᱫᱤᱱ᱾ ᱴᱷᱤᱠ ᱦᱮ, ᱟᱹᱰᱤ ᱟᱹᱰᱤ ᱥᱟᱨᱦᱟᱣ᱾ ᱤᱥᱠᱮ ᱵᱟᱫ ᱱᱩᱭ ᱦᱟᱸᱜ ᱢᱤᱫᱴᱮᱱᱮ ᱠᱚᱢᱮᱱᱴ ᱠᱟᱜ ᱛᱟᱵᱚᱱᱟ, ᱥᱚᱱᱮᱞᱟᱞ ᱢᱩᱨᱢᱩ᱾ ᱱᱩᱭ ᱫᱚ ᱦᱟᱸᱜ ᱠᱟᱹᱡ ᱡᱩᱫᱟᱹ ᱨᱚᱠᱚᱢ ᱜᱮ ᱠᱚᱢᱮᱱᱴ ᱠᱟᱜ ᱛᱟᱵᱚᱱᱟ᱾ ᱱᱚᱣᱟ ᱨᱮᱫᱚ ᱦᱟᱸᱜ ᱛᱟᱭᱚᱢ ᱛᱮ ᱦᱟᱸᱜ ᱵᱚᱱ ᱜᱟᱞᱢᱟᱨᱟᱣᱟ ᱮᱴᱟᱜᱟᱜ ᱵᱷᱤᱰᱤᱭᱳ ᱨᱮ᱾ ᱚᱱᱠᱟᱜᱮ ᱥᱟᱹᱨᱤᱜᱮ ᱫᱟᱫᱟ, ᱟᱹᱰᱤ ᱢᱚᱡᱽ ᱜᱮ, ᱟᱵᱚ ᱫᱚ ᱟᱸᱫᱷᱟ ᱯᱟᱹᱛᱭᱟᱹᱣ᱾ ᱟᱪᱪᱷᱟ, ᱚᱱᱠᱟᱜᱮ ᱟᱞᱚᱢ ᱵᱚᱛᱚᱨᱚᱜᱼᱟ ᱟᱠᱚᱣᱟ ᱵᱚᱭᱦᱟ, ᱥᱚᱢᱟᱡᱽ ᱟᱢᱮ ᱜᱚᱲᱚ ᱟᱢᱟ᱾ ᱚᱱᱠᱟ ᱵᱷᱤᱰᱤᱭᱳ ᱱᱟᱯᱟᱭ ᱜᱮᱛᱟᱢᱟ, ᱦᱚᱲ ᱠᱚ ᱵᱟᱹᱲᱤᱡ ᱜᱮᱭᱟ, ᱦᱚᱲ ᱠᱚ ᱦᱤᱥᱠᱟᱹ ᱜᱮᱭᱟ, ᱱᱟᱯᱟᱭ ᱠᱟᱹᱢᱤ ᱨᱮᱫᱚ ᱠᱚ ᱵᱤᱨᱳᱫᱷ ᱜᱮᱭᱟ᱾ ᱵᱷᱤᱰᱤᱭᱳ ᱵᱮᱱᱟᱣ ᱤᱫᱤ ᱢᱮ, ᱥᱟᱯᱳᱨᱴ ᱨᱮ ᱢᱮᱱᱟᱜ ᱞᱮᱭᱟ᱾ ᱟᱹᱰᱤ ᱟᱹᱰᱤ ᱥᱟᱨᱦᱟᱣ ᱟᱢ ᱦᱚᱸ, ᱥᱚᱨᱳᱡᱤᱱᱤ ᱴᱩᱰᱩ᱾ ᱤᱥᱠᱮ ᱫᱩᱨᱜᱟ ᱢᱩᱨᱢᱩ, ᱱᱚᱣᱟ ᱠᱷᱚᱱ ᱞᱟᱦᱟ ᱫᱚ ᱛᱟᱦᱮᱸ ᱠᱟᱱ ᱛᱟᱭᱟ ᱟᱞᱚᱢ ᱵᱚᱛᱚᱨᱚᱜᱼᱟ᱾ ᱚᱱᱠᱟᱜᱮ ᱟᱨᱦᱚᱸ ᱢᱤᱫᱴᱮᱱ ᱥᱟᱢᱩᱭᱮᱞ ᱥᱚᱨᱮᱱᱮ ᱫᱮᱣᱱᱟᱜᱽᱨᱤ ᱡᱤᱱᱫᱟᱵᱟᱫ ᱱᱩᱭᱮ ᱠᱚᱢᱮᱱᱴ ᱠᱟᱫᱟ᱾ ᱱᱩᱭ ᱫᱚ ᱪᱮᱫᱟᱜ ᱥᱮ ᱫᱮᱣᱱᱟᱜᱽᱨᱤ ᱛᱮ ᱯᱟᱞᱮ ᱴᱟᱭᱴᱮᱞ ᱤᱧ ᱞᱟᱜᱟᱣ ᱞᱮᱜᱼᱟ ᱚᱱᱟᱛᱮ᱾ ᱟᱫᱚ ᱚᱱᱟ ᱞᱟᱹᱜᱤᱫ ᱦᱚᱸ ᱦᱟᱸᱜ ᱢᱤᱫᱴᱮᱱ ᱵᱷᱤᱰᱤᱭᱳ ᱵᱚᱱ ᱵᱮᱱᱟᱣᱟ᱾ धमकी देने वाला सामने आ, माँ का दूध पिया है तो ᱟᱞᱚᱢ ᱵᱚᱛᱚᱨᱚᱜᱼᱟ, ᱢᱚᱫᱷᱩᱥᱩᱫᱚᱱ ᱢᱩᱨᱢᱩ᱾ ᱤᱥᱠᱮ ᱵᱟᱫ ᱟᱨᱴᱤᱥᱴ ᱣᱟᱨᱞᱰ, ᱱᱩᱭ ᱫᱚ ᱟᱹᱵᱤᱱᱟᱜ ᱜᱚᱢᱠᱮ ᱵᱷᱤᱰᱤᱭᱳ ᱵᱮᱱᱟᱣ ᱦᱟᱠᱟ ᱜᱮ ᱛᱟᱦᱮᱱ ᱵᱤᱱ, ᱟᱹᱵᱤᱱ ᱢᱟ ᱱᱟᱯᱟᱭᱟᱜ ᱜᱮᱵᱤᱱ ᱵᱮᱱᱟᱣᱮᱫᱟ, ᱢᱮᱱᱫᱟ ᱡᱟᱛᱟ ᱞᱮᱠᱟ ᱠᱚ ᱨᱚᱲᱟ᱾ ᱟᱪᱪᱷᱟ, ᱤᱥᱠᱮ ᱵᱟᱫ ᱥᱟᱝᱠᱷᱟ ᱦᱮᱢᱵᱨᱚᱢ, ᱥᱟᱝᱠᱷᱟᱭ ᱦᱮᱢᱵᱨᱚᱢ ᱥᱮ ᱚᱠᱚᱭ ᱠᱟᱱᱟ, ᱮᱠᱫᱚᱢ ᱥᱟᱹᱨᱤ ᱠᱟᱛᱷᱟ ᱵᱤᱱ ᱢᱮᱱᱮᱫᱟ, ᱢᱚᱱᱮ ᱟᱞᱚᱵᱤᱱ ᱠᱚᱥᱴᱚᱭᱟ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱜᱚᱞᱟ ᱟᱹᱵᱤᱱᱟᱭ, ᱟᱹᱰᱤ ᱟᱹᱰᱤ ᱜᱚᱲᱚ ᱟᱹᱵᱤᱱᱟᱭ, ᱟᱹᱰᱤ ᱟᱹᱰᱤ ᱥᱟᱨᱦᱟᱣ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ᱾ ᱠᱩᱱᱣᱟᱨ ᱢᱟᱹᱡᱷᱤ, ᱟᱹᱰᱤ ᱱᱟᱯᱟᱭ ᱠᱟᱛᱷᱟ᱾ ᱤᱥᱠᱮ ᱵᱟᱫ ᱵᱤᱱᱳᱫ ᱦᱟᱸᱥᱫᱟ, ᱟᱪᱪᱷᱟ ᱜᱚᱢᱠᱮ, ᱩᱱᱤ ᱫᱚ ᱯᱟᱹᱯᱤ ᱠᱟᱱ ᱜᱮᱭᱟᱭ᱾ ᱤᱥᱠᱮ ᱵᱟᱫ ᱢᱚᱝᱜᱚᱞ ᱢᱩᱨᱢᱩ, ᱜᱚᱢᱠᱮ, ᱟᱞᱮ ᱟᱥᱟᱢ ᱨᱮᱦᱚᱸ ᱟᱞᱮ ᱟᱹᱛᱩ ᱨᱮ ᱫᱩᱨᱜᱟᱹ ᱯᱩᱡᱟᱹ ᱠᱚ ᱠᱚᱨᱟᱣ ᱮᱫᱟ᱾ ᱟᱹᱰᱤ ᱟᱹᱰᱤ ᱥᱟᱨᱦᱟᱣ, ᱟᱥᱟᱢ ᱠᱷᱚᱱ ᱦᱚᱸ ᱥᱟᱯᱳᱨᱴ ᱧᱟᱢᱚᱜ ᱠᱟᱱᱟ᱾ ᱟᱨ ᱚᱸᱰᱮ ᱫᱩᱨᱜᱟᱹ ᱯᱩᱡᱟᱹ ᱠᱚ ᱠᱚᱨᱟᱣ ᱮᱫᱟ, ᱚᱸᱰᱮ ᱢᱮᱛᱟ ᱠᱚᱯᱮ, ᱢᱮᱱ ᱞᱟᱜᱟᱣ ᱠᱚᱯᱮ᱾ ᱵᱟᱠᱚ ᱵᱩᱡᱷᱟᱹᱣᱟ ᱛᱚ ᱟᱨᱦᱚᱸ ᱢᱮᱛᱟ ᱠᱚᱯᱮ, ᱡᱟᱹᱨᱩᱲ ᱠᱚ ᱵᱩᱡᱷᱟᱹᱣᱟ ᱢᱤᱫ ᱫᱤᱱ᱾ ᱤᱥᱠᱮ ᱵᱟᱫ ᱠᱟᱞᱤᱥᱣᱚᱨ ᱢᱟᱨᱟᱱᱰᱤ, ᱫᱟᱫᱟ ᱵᱷᱤᱰᱤᱭᱳ ᱵᱮᱱᱟᱣ ᱫᱚ ᱟᱞᱚᱢ ᱵᱟᱹᱜᱤᱭᱟ᱾ ᱱᱚᱝᱠᱟᱜᱮ ᱥᱟᱨᱱᱟ ᱦᱮᱢᱵᱨᱚᱢ, ᱥᱟᱶᱛᱟ ᱥᱩᱥᱟᱹᱨ ᱫᱚ ᱟᱯᱮ ᱜᱮᱯᱮ ᱫᱟᱲᱮᱭᱟᱜᱼᱟ᱾ ᱱᱚᱣᱟ ᱫᱚ ᱪᱮᱫ ᱢᱮᱱᱛᱮ ᱦᱟᱸᱜ ᱠᱚᱢᱮᱱᱴ ᱠᱮᱫᱟ, ᱚᱱᱟ ᱫᱚ ᱵᱟᱵᱚᱱ ᱞᱟᱹᱭ ᱠᱮᱭᱟ, ᱡᱮ ᱥᱟᱨᱦᱟᱣ ᱛᱮ ᱥᱮ ᱨᱟᱹᱜᱤ ᱢᱚᱱᱮᱛᱮ᱾ ᱯᱷᱩᱞ ᱥᱟᱯᱳᱨᱴ ᱫᱟᱫᱟ, ᱚᱱᱤᱛᱟ ᱟᱱᱚᱱᱫᱤ ᱴᱤᱭᱩᱴᱳᱨᱤᱭᱟᱞ, ᱱᱩᱭᱮ ᱢᱮᱱ ᱞᱮᱜᱼᱟ ᱡᱮ ᱟᱹᱵᱤᱱᱟᱜ ᱱᱚᱢᱵᱚᱨ ᱧᱟᱢᱚᱜᱼᱟ, ᱛᱚ ᱟᱹᱞᱤᱧᱟᱜ ᱯᱷᱮᱥᱵᱩᱠ ᱟᱭᱰᱤ ᱨᱮ ᱪᱟᱞᱟᱜ ᱵᱮᱱ ᱦᱟᱸᱜ, ᱵᱤᱨᱮᱱᱫᱨᱚ ᱥᱚᱨᱮᱱ ᱧᱩᱛᱩᱢ ᱛᱮ ᱢᱮᱱᱟᱜᱼᱟ, ᱚᱸᱰᱮ ᱦᱟᱸᱜ ᱜᱨᱩᱯ ᱯᱷᱳᱴᱳ ᱢᱮᱱᱟᱜᱼᱟ ᱦᱟᱸᱜ᱾ ᱟᱹᱰᱤᱜᱟᱱ ᱚᱱᱟ ᱵᱤᱫᱮᱥᱤ ᱥᱟᱞᱟᱜ ᱯᱷᱳᱴᱳ ᱦᱩᱭ ᱠᱟᱱᱟ, 10-12ᱴᱤ ᱠᱚᱲᱟ ᱞᱮ ᱯᱷᱳᱴᱳ ᱠᱟᱱᱟ, ᱚᱱᱟ ᱵᱮᱱ ᱧᱮᱞᱟ ᱦᱟᱸᱜ, ᱚᱱᱟ ᱨᱮᱜᱮ ᱦᱟᱸᱜ ᱵᱚᱞᱚ ᱠᱟᱛᱮ ᱚᱸᱰᱮ ᱦᱟᱸᱜ ᱟᱹᱞᱤᱧ ᱥᱟᱞᱟᱜ ᱜᱟᱞᱢᱟᱨᱟᱜ ᱵᱮᱱ᱾ ᱤᱥᱠᱮ ᱵᱟᱫ ᱥᱚᱨᱳᱡᱤᱱᱤ ᱴᱩᱰᱩ, ᱫᱟᱫᱟ ᱟᱢᱟᱜ ᱰᱮᱴ ᱚᱯᱷ ᱵᱟᱨᱛᱷ, ᱡᱚᱱᱚᱢ ᱥᱛᱷᱟᱱ ᱫᱚ ᱚᱠᱟ ᱫᱤᱱ? ᱚᱱᱠᱟᱭ ᱚᱞ ᱠᱟᱫᱟ᱾ ᱥᱚᱢᱚᱭ ᱡᱩᱫᱤ ᱠᱚᱢᱮᱱᱴ ᱛᱟᱞᱟᱛᱮ ᱵᱟᱰᱟᱭ ᱦᱚᱪᱚ ᱞᱤᱧ ᱠᱷᱟᱱ ᱡᱚᱛᱚ ᱴᱩᱠᱩ ᱜᱚᱲᱚ ᱥᱟᱯᱳᱨᱴ ᱤᱧ ᱮᱢ ᱠᱮᱭᱟ᱾ ᱟᱪᱪᱷᱟ, ᱴᱷᱤᱠ ᱜᱮᱭᱟ, ᱱᱚᱣᱟ ᱦᱚᱸᱧ ᱞᱟᱹᱭᱟ ᱦᱟᱸᱜ, ᱠᱚᱱᱴᱮᱠᱴ ᱢᱮ ᱦᱟᱸᱜ ᱟᱢ ᱯᱷᱮᱥᱵᱩᱠ ᱨᱮ᱾ ᱚᱱᱠᱟᱜᱮ ᱥᱚᱨᱮᱱ, ᱥᱟᱱᱛᱟᱲ ᱫᱚ ᱥᱩᱠᱨᱤ ᱢᱚᱪᱟ ᱦᱚᱲ ᱠᱟᱱᱟ ᱠᱚ, ᱫᱟᱠᱚᱭᱟ᱾ ᱱᱩᱭ ᱦᱚᱸ ᱟᱹᱰᱤ ᱟᱹᱰᱤ ᱥᱟᱨᱦᱟᱣ᱾ ᱤᱥᱠᱮ ᱵᱟᱫ ᱤᱧ ᱵᱤᱦᱟᱨ ᱠᱷᱚᱱ ᱯᱷᱩᱞ ᱥᱟᱯᱳᱨᱴ᱾ ᱟᱹᱰᱤ ᱟᱹᱰᱤ ᱥᱟᱨᱦᱟᱣ ᱵᱚᱭᱦᱟ, ᱟᱢ ᱵᱤᱦᱟᱨ ᱠᱷᱚᱱ ᱮᱢ ᱥᱟᱯᱳᱨᱴᱮᱜᱼᱟ᱾ ᱤᱥᱠᱮ ᱵᱟᱫ ᱦᱟᱸᱥᱫᱟ ᱯᱩᱨᱩᱫᱷᱩᱞ, ᱟᱹᱰᱤ ᱱᱟᱯᱟᱭ ᱥᱟᱸᱫᱮᱥ᱾ ᱤᱥᱠᱮ ᱵᱟᱫ ᱥᱳᱢᱱᱟᱛᱷ ᱦᱟᱸᱥᱫᱟ, ᱱᱩᱭ ᱢᱮᱱ ᱠᱟᱜᱼᱟ, ᱵᱷᱤᱰᱤᱭᱳ ᱵᱮᱱᱟᱣ ᱢᱮ ᱠᱷᱩᱞᱟᱹ ᱢᱚᱱ ᱛᱮ᱾ ᱟᱹᱰᱤ ᱟᱹᱰᱤ ᱥᱟᱨᱦᱟᱣ᱾ ᱟᱨ ᱢᱤᱫᱴᱮᱱ ᱡᱳᱜᱮᱥ ᱴᱩᱰᱩᱭ ᱠᱚᱢᱮᱱᱴ ᱠᱟᱜᱼᱟ, ᱚᱠᱚᱭᱮ ᱮᱢᱟᱢ ᱠᱟᱱᱟ ᱫᱷᱟᱢᱠᱤ ᱜᱚᱢᱠᱮ, ᱟᱵᱚ ᱦᱚᱲ ᱥᱮ ᱫᱤᱠᱩ? ᱟᱞᱮ ᱥᱮᱫ, ᱟᱞᱮ ᱥᱟᱞᱟᱜ ᱢᱮᱱᱟᱜ ᱞᱮ, ᱟᱞᱚᱢ ᱵᱚᱛᱚᱨᱚᱜᱼᱟ, ᱚᱱᱠᱟᱭ ᱢᱮᱱ ᱠᱟᱫᱟ᱾ ᱟᱹᱫᱤᱵᱟᱹᱥᱤ ᱡᱤᱛᱠᱟᱹᱨ, ᱥᱟᱱᱛᱟᱞ ᱡᱤᱛᱠᱟᱹᱨ᱾ ᱦᱮᱸ, ᱡᱚᱛᱚ ᱜᱮ, ᱢᱮᱱᱠᱷᱟᱱ ᱫᱤᱠᱩ ᱠᱚᱫᱚ ᱦᱟᱸᱜ ᱥᱟᱢᱱᱮ ᱨᱮ ᱵᱟᱠᱚ ᱢᱮᱱ ᱠᱟᱫᱤᱧᱟ, ᱚᱱᱠᱟ ᱡᱟᱦᱟᱱᱟᱜ ᱠᱟᱛᱷᱟ ᱵᱟᱠᱚ ᱢᱮᱱ ᱫᱟᱲᱮ ᱠᱟᱫᱤᱧᱟ ᱦᱟᱸᱜ᱾ ᱟᱵᱚ ᱦᱚᱲ ᱜᱮ ᱢᱤᱫ ᱵᱟᱨ ᱠᱚ ᱢᱮᱱ ᱠᱟᱫᱤᱧᱟ, ᱟᱨ ᱤᱧ ᱥᱟᱢᱟᱝ ᱨᱮ ᱵᱟᱠᱚ ᱢᱮᱱ ᱠᱟᱜ ᱠᱷᱟᱡ, ᱢᱟᱱᱮ ᱡᱟᱦᱟᱸ ᱠᱚᱨᱮ ᱟᱸᱡᱚᱢᱚᱜ ᱠᱟᱱᱟ ᱚᱱᱠᱟ ᱜᱟᱛᱮ ᱠᱚᱲᱟ ᱥᱮᱫ ᱠᱷᱚᱡ ᱥᱮ ᱟᱨᱦᱚᱸ ᱮᱴᱟᱜ ᱦᱚᱲ ᱥᱮᱫ ᱠᱷᱚᱡ ᱡᱮ ᱤᱧ ᱵᱟᱠᱷᱨᱟ ᱛᱮ ᱦᱟᱱᱠᱟ ᱱᱟᱝᱠᱟ ᱠᱚ ᱨᱚᱲ ᱮᱫᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱭᱟᱹ ᱜᱮ ᱛᱟᱦᱮᱱ ᱠᱟᱱᱟ᱾ ᱟᱯᱮ ᱠᱚᱣᱟᱜ ᱠᱚᱢᱮᱱᱴ ᱜᱮ ᱧᱮᱞ ᱨᱮᱱᱟᱜ ᱛᱟᱦᱮᱸ ᱠᱟᱱᱟ ᱥᱮ ᱵᱟᱲᱟᱭ ᱦᱚᱪᱚ ᱨᱮᱱᱟᱜ ᱛᱟᱦᱮᱸ ᱠᱟᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱨ ᱱᱮᱠᱥᱴ ᱵᱷᱤᱰᱤᱭᱳ ᱨᱮ ᱦᱟᱸᱜ ᱚᱱᱟ ᱡᱟᱦᱟᱸ ᱱᱮᱜᱮᱴᱤᱵᱷ ᱠᱚ ᱠᱚᱢᱮᱱᱴ ᱟᱠᱟᱫ ᱛᱟᱵᱚᱱᱟ ᱢᱤᱫ ᱵᱟᱨ, ᱩᱱᱠᱩᱣᱟᱜ ᱵᱟᱠᱷᱨᱟ ᱛᱮ ᱦᱟᱸᱜ ᱵᱚᱱ ᱜᱟᱞᱢᱟᱨᱟᱣᱟ᱾ ᱛᱚᱵᱮ ᱴᱷᱤᱠ ᱜᱮᱭᱟ, ᱢᱟ ᱡᱚᱦᱟᱨ ᱜᱮ᱾ ᱟᱨ ᱡᱟᱦᱟᱸᱭ ᱠᱚ ᱡᱩᱫᱤ ᱵᱟᱹᱧ ᱯᱟᱲᱦᱟᱣ ᱞᱮᱫ ᱛᱟᱯᱮᱭᱟ ᱠᱚᱢᱮᱱᱴ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱢᱟ ᱡᱚᱦᱟᱨ᱾